ᱩᱭᱦᱟᱹᱨ ᱛᱮᱦᱚᱸ ᱩᱱᱟᱹᱜ ᱰᱮᱵᱷᱞᱚᱯ ᱵᱟᱠᱚ ᱛᱟᱦᱮᱱᱟ᱾ ᱚᱱᱟ ᱠᱷᱟᱹᱛᱤᱨ ᱛᱮ ᱠᱚ ᱢᱚᱱᱮᱭᱟ ᱥᱚᱨᱠᱟᱨ ᱡᱟᱦᱟᱸᱭ ᱮᱢᱟᱞᱮ ᱠᱟᱱᱟ ᱱᱤᱭᱟᱹ ᱜᱮ ᱵᱚᱦᱩᱛ᱾ ᱡᱮ ᱩᱱᱠᱩ ᱫᱚ ᱱᱤᱛᱚᱜ ᱫᱷᱟᱹᱵᱤᱡ ᱛᱮᱦᱚᱸ ᱱᱚᱣᱟ ᱵᱟᱠᱚ ᱵᱟᱰᱟᱭᱟ ᱡᱮ ᱵᱟᱝᱟ ᱱᱚᱣᱟ ᱫᱚ ᱟᱞᱮᱭᱟᱜ ᱦᱚᱠ ᱠᱟᱱᱟ ᱢᱤᱫᱴᱮᱱ᱾ ᱱᱚᱣᱟ ᱫᱚ ᱠᱟᱱᱟ ᱨᱩᱨ ᱨᱤᱡᱚᱱ, ᱡᱟᱦᱟᱸ ᱫᱚ ᱡᱟᱨᱢᱟᱱᱤ ᱨᱮᱱᱟᱜ 80% ᱠᱚᱭᱞᱟ ᱨᱮᱱᱟᱜ ᱡᱟᱦᱟᱸ ᱛᱤᱱᱟᱹᱜ ᱫᱚᱨᱠᱟᱨ ᱠᱟᱱᱟ, ᱱᱚᱰᱮ ᱠᱷᱚᱱᱟᱜ ᱜᱮ ᱯᱩᱨᱟᱹᱜᱼᱟ᱾ ᱪᱮᱫ ᱟᱯᱮ ᱯᱮ ᱵᱟᱰᱟᱭᱟ ᱡᱮ ᱵᱟᱝᱟ ᱟᱵᱚ ᱵᱷᱟᱨᱚᱛ ᱨᱮᱱᱟᱜ ᱨᱳᱰ ᱚᱠᱟ ᱵᱚᱱ ᱢᱮᱛᱟᱜ ᱠᱟᱱᱟ ᱢᱤᱫᱴᱮᱱ? 30% ᱠᱷᱚᱱ ᱦᱚᱸ ᱡᱟᱹᱥᱛᱤ ᱵᱤᱨ ᱵᱩᱨᱩ ᱛᱮ ᱮᱥᱮᱫ ᱟᱠᱟᱱ ᱡᱷᱟᱲᱠᱷᱚᱸᱰ ᱥᱚᱱᱟ ᱨᱮᱱᱟᱜ ᱠᱷᱟᱫᱟᱱ ᱠᱷᱚᱱ ᱫᱚ ᱵᱟᱭ ᱠᱚᱢᱟ᱾ ᱢᱤᱫ ᱯᱟᱥᱴᱟ ᱡᱟᱦᱟᱸ ᱨᱮ ᱵᱩᱨᱩ, ᱱᱟᱹᱭ, ᱡᱷᱟᱨᱱᱟ ᱛᱮ ᱯᱮᱨᱮᱡ ᱟᱠᱟᱱ ᱡᱷᱟᱲᱠᱷᱚᱸᱰ, ᱢᱤᱫ ᱯᱟᱥᱴᱟ ᱫᱚ ᱧᱮᱞ ᱞᱮᱠᱷᱟᱱ ᱫᱚ ᱡᱮ ᱱᱚᱣᱟ ᱫᱚ ᱠᱷᱟᱱᱤᱡᱽ ᱛᱮ ᱢᱤᱫᱴᱤᱡ ᱟᱹᱰᱤ ᱠᱤᱥᱟᱹᱬ ᱥᱴᱮᱴ ᱠᱟᱱᱟ ᱢᱤᱫᱴᱮᱱ᱾ ᱯᱩᱨᱟᱹ ᱤᱱᱰᱤᱭᱟ ᱡᱟᱠᱟᱛ ᱨᱮ ᱡᱚᱛᱚ ᱠᱷᱚᱱᱟᱜ ᱡᱟᱹᱥᱛᱤ ᱠᱚᱭᱞᱟ ᱨᱮᱱᱟᱜ ᱯᱨᱚᱰᱟᱠᱥᱚᱱ ᱫᱚ ᱡᱷᱟᱲᱠᱷᱚᱸᱰ ᱨᱮᱜᱮ ᱦᱩᱭᱩᱜᱼᱟ᱾ ᱯᱩᱨᱟᱹ ᱫᱤᱥᱚᱢ ᱨᱮᱱᱟᱜ 26% ᱟᱭᱨᱚᱱ ᱟᱨ 18% ᱠᱚᱯᱟᱨ ᱫᱚ ᱡᱷᱟᱲᱠᱷᱚᱸᱰ ᱨᱮᱜᱮ ᱧᱟᱢᱚᱜᱼᱟ᱾ ᱚᱱᱟ ᱥᱟᱶᱛᱮ ᱤᱭᱩᱨᱮᱱᱤᱭᱟᱢ, ᱵᱚᱠᱥᱟᱭᱤᱴ ᱟᱨ ᱥᱤᱞᱵᱷᱟᱨ ᱯᱷᱟᱭᱤᱰ ᱞᱮᱠᱟᱱ 58ᱴᱤ ᱢᱤᱱᱟᱨᱟᱞᱥ ᱡᱷᱟᱲᱠᱷᱚᱸᱰ ᱨᱮᱜᱮ ᱮᱵᱮᱞᱮᱵᱮᱞ ᱢᱮᱱᱟᱜ ᱟᱠᱟᱫᱼᱟ, ᱡᱟᱦᱟᱸ ᱫᱚ ᱡᱷᱟᱲᱠᱷᱚᱸᱰ ᱥᱩᱢᱩᱝ ᱨᱮᱜᱮ ᱢᱮᱱᱟᱜᱼᱟ᱾ ᱯᱨᱚᱛᱮᱠ ᱥᱟᱞ 160 ᱴᱚᱱ ᱠᱷᱚᱱ ᱦᱚᱸ ᱡᱟᱹᱥᱛᱤ ᱨᱮᱱᱟᱜ ᱯᱨᱚᱰᱟᱠᱥᱚᱱ ᱮᱫ ᱡᱷᱟᱲᱠᱷᱚᱸᱰ ᱨᱮ ᱯᱨᱚᱛᱮᱠ ᱥᱟᱞ ᱨᱮᱱᱟᱜ ᱠᱟᱢᱟᱣ ᱦᱩᱭᱱᱟ 15,000 ᱠᱟᱨᱳᱲ ᱠᱷᱚᱱ ᱦᱚᱸ ᱟᱹᱰᱤ ᱡᱟᱹᱥᱛᱤ ᱜᱮᱭᱟ᱾ ᱟᱨ ᱢᱤᱫ ᱯᱟᱥᱴᱟ ᱫᱚ ᱱᱚᱣᱟ ᱦᱚᱸ ᱞᱟᱹᱭ ᱜᱟᱱᱚᱜᱼᱟ ᱡᱮ ᱵᱟᱝᱟ ᱩᱱᱟᱹᱜ ᱠᱤᱪᱷᱩ ᱢᱤᱱᱟᱨᱟᱞᱥ ᱛᱮ ᱩᱱᱟᱹᱜ ᱠᱤᱥᱟᱹᱬ ᱟᱠᱟᱱ ᱥᱴᱮᱴ ᱦᱚᱸ, ᱟᱨ ᱢᱤᱫ ᱯᱟᱥᱴᱟ ᱛᱮᱫᱚ ᱧᱮᱞ ᱞᱮᱠᱷᱟᱱ ᱫᱚ ᱡᱚᱛᱚ ᱠᱷᱚᱱᱟᱜ ᱨᱮᱸᱜᱮᱡ ᱥᱴᱮᱴ ᱵᱷᱤᱛᱤᱨ ᱨᱮ ᱯᱩᱨᱟᱹ ᱤᱱᱰᱤᱭᱟ ᱡᱟᱠᱟᱛ ᱨᱮ ᱡᱚᱛᱚ ᱠᱷᱚᱱᱟᱜ ᱨᱮᱸᱜᱮᱡ ᱥᱴᱮᱴ ᱵᱷᱤᱛᱤᱨ ᱨᱮᱫᱚ 2 ᱱᱚᱢᱵᱚᱨ ᱨᱮ ᱨᱮᱸᱜᱮᱡ ᱥᱴᱮᱴ ᱨᱮ ᱦᱤᱡᱩᱜᱼᱟ ᱢᱤᱫᱴᱮᱱ᱾ ᱯᱩᱨᱟᱹ ᱡᱷᱟᱲᱠᱷᱚᱸᱰ ᱨᱮ ᱡᱩᱫᱤ ᱧᱮᱞ ᱞᱮᱠᱷᱟᱱ ᱫᱚ 5 ᱵᱚᱪᱷᱚᱨ ᱠᱷᱚᱱᱟᱜ ᱠᱚᱢ ᱵᱚᱭᱮᱥ ᱨᱮᱱ ᱜᱤᱫᱽᱨᱟᱹ ᱫᱚ ᱱᱚᱰᱮ 11% ᱠᱷᱚᱱ ᱦᱚᱸ ᱡᱟᱹᱥᱛᱤ ᱜᱤᱫᱽᱨᱟᱹ ᱢᱟᱱᱮ ᱠᱩᱯᱚᱥᱤᱛ ᱜᱮᱭᱟ ᱠᱚ ᱢᱤᱫᱴᱮᱱ᱾ ᱞᱟᱜᱟᱛᱟᱨ ᱵᱟᱲᱦᱟᱜ ᱠᱟᱱ ᱨᱮᱯ ᱠᱮᱥᱮᱥ ᱥᱮ ᱠᱨᱤᱢᱤᱱᱟᱞ, ᱚᱥᱤᱠᱪᱷᱟ ᱛᱮ ᱞᱩᱴᱯᱩᱴ ᱟᱠᱟᱱ ᱡᱷᱟᱲᱠᱷᱚᱸᱰ ᱨᱮ 24 ᱥᱟᱞ ᱨᱮ ᱱᱤᱛᱚᱜ ᱫᱷᱟᱹᱵᱤᱡ ᱛᱮ 12ᱴᱤ CM ᱠᱚ ᱵᱚᱫᱚᱞ ᱟᱠᱟᱱᱟ᱾ ᱟᱨ ᱥᱚᱨᱠᱟᱨ ᱵᱷᱤᱛᱤᱨ ᱨᱮᱫᱚ ᱵᱷᱟᱡᱽᱯᱟ, JMM, Congress ᱟᱨᱦᱚᱸ ᱟᱞᱟᱫᱟ ᱟᱞᱟᱫᱟ ᱯᱟᱨᱴᱤ ᱢᱟᱱᱮ ᱱᱚᱰᱮ ᱡᱷᱟᱲᱠᱷᱚᱸᱰ ᱨᱮ ᱦᱟᱸᱜ ᱥᱚᱨᱠᱟᱨ ᱠᱚ ᱪᱟᱹᱞᱩ ᱟᱠᱟᱫ ᱱᱤᱛᱚᱜ ᱫᱷᱟᱹᱵᱤᱡ ᱛᱮ᱾ ᱮᱱᱛᱮ ᱨᱮᱦᱚᱸ ᱱᱤᱛᱚᱜ ᱫᱷᱟᱹᱵᱤᱡ ᱛᱮ ᱱᱚᱣᱟ ᱥᱴᱮᱴ ᱨᱮ ᱯᱩᱨᱟᱹ ᱨᱮᱸᱜᱮᱡ ᱫᱚ ᱦᱟᱸᱜ ᱟᱹᱣᱨᱤ ᱪᱟᱵᱟᱜ ᱜᱮᱭᱟ᱾ ᱨᱮᱸᱜᱮᱡ ᱫᱚ ᱞᱟᱜᱟᱛᱟᱨ ᱪᱟᱹᱞᱩ ᱟᱠᱟᱱ ᱜᱮᱭᱟ ᱟᱨ ᱪᱟᱹᱞᱩ ᱟᱠᱟ ᱜᱮ ᱵᱳᱫᱷᱚᱭ ᱛᱟᱦᱮᱱᱟ᱾ ᱡᱟᱦᱟᱸ ᱞᱮᱠᱟ ᱢᱟᱱᱮ ᱱᱤᱛᱚᱜ ᱫᱷᱟᱹᱵᱤᱡ ᱛᱮ ᱥᱚᱨᱠᱟᱨ ᱠᱚ ᱵᱚᱫᱚᱞ ᱟᱠᱟᱱ, ᱱᱩᱠᱩᱣᱟᱜ ᱢᱟᱝᱥᱟ ᱡᱟᱦᱟᱸ ᱫᱚ ᱚᱱᱟ ᱧᱮᱞᱚᱜ ᱠᱟᱱᱟ ᱱᱟᱦᱟᱜ᱾ ᱡᱷᱟᱲᱠᱷᱚᱸᱰ ᱵᱷᱤᱛᱤᱨ ᱨᱮ ᱤᱱᱠᱟᱢ ᱨᱮᱱᱟᱜ ᱢᱤᱫᱴᱤᱡ ᱥᱳᱨᱥ ᱮᱢ ᱞᱟᱜᱟᱣᱟ ᱥᱮ ᱥᱚᱨᱠᱟᱨᱤ ᱰᱟᱴᱟ ᱡᱩᱫᱤᱢ ᱧᱮᱞᱟ, ᱯᱨᱚᱛᱮᱠ ᱦᱚᱲ ᱢᱟᱱᱮ ᱢᱤᱫᱴᱤᱡ ᱦᱚᱲ ᱪᱟᱸᱫᱳ ᱨᱮ 7,500 ᱦᱚᱸ ᱵᱟᱭ ᱠᱟᱢᱟᱣ ᱫᱟᱲᱮᱭᱟᱜᱼᱟ ᱡᱷᱟᱲᱠᱷᱚᱸᱰ ᱨᱮ᱾ ᱚᱸᱰᱮ ᱱᱤᱛᱚᱜ ᱢᱤᱫᱴᱤᱡ ᱠᱚᱥᱪᱮᱱ ᱨᱟᱠᱟᱵᱼᱟ ᱡᱮ ᱵᱟᱝᱟ ᱱᱩᱱᱟᱹᱜ ᱢᱤᱱᱟᱨᱟᱞᱥ ᱨᱮ ᱟᱨ ᱱᱩᱱᱟᱹᱜ ᱥᱚᱢᱯᱚᱛᱤ ᱢᱮᱱᱟᱜ ᱟᱠᱟᱫᱼᱟ ᱡᱷᱟᱲᱠᱷᱚᱸᱰ ᱨᱮ, ᱱᱩᱱᱟᱹᱜ ᱨᱤᱪ ᱥᱴᱮᱴ ᱠᱟᱱᱟ, ᱮᱱᱛᱮ ᱨᱮᱦᱚᱸ ᱱᱚᱰᱮ ᱨᱮᱱ ᱦᱚᱲ ᱱᱤᱛᱚᱜ ᱫᱷᱟᱹᱵᱤᱡ ᱛᱮ ᱨᱮᱸᱜᱮᱡ ᱪᱤᱠᱟᱹᱛᱮ ᱢᱮᱱᱟᱜ ᱟᱠᱟᱫ ᱠᱚᱣᱟ? ᱛᱮᱦᱮᱧᱟᱜ ᱵᱷᱤᱰᱤᱭᱳ ᱨᱮᱫᱚ ᱱᱚᱣᱟ ᱜᱮᱵᱚᱱ ᱠᱟᱛᱷᱟᱭᱟ ᱡᱮ ᱵᱟᱝᱟ ᱡᱷᱟᱲᱠᱷᱚᱸᱰ ᱨᱮᱱᱟᱜ ᱚᱵᱚᱥᱛᱟ ᱪᱮᱫ ᱠᱟᱱᱟ, ᱥᱮ ᱢᱟᱲᱟᱝ ᱪᱮᱫ ᱞᱮᱠᱟ ᱛᱟᱦᱮᱸ ᱠᱟᱱᱟ, ᱥᱮ ᱱᱚᱣᱟ ᱡᱷᱟᱲᱠᱷᱚᱸᱰ ᱪᱤᱠᱟᱹ ᱵᱟᱭ ᱰᱮᱵᱷᱞᱚᱯᱚᱜ ᱠᱟᱱᱟ ᱩᱱᱟᱹᱜ ᱨᱤᱪ ᱥᱴᱮᱴ ᱛᱟᱦᱮᱱ ᱛᱩᱞᱩᱡ ᱢᱤᱱᱟᱨᱟᱞᱥ ᱨᱮ᱾ ᱛᱚ ᱱᱚᱣᱟ ᱵᱷᱤᱰᱤᱭᱳ ᱨᱮᱫᱚ ᱛᱮᱦᱮᱧ ᱚᱱᱟ ᱠᱚᱜᱮ ᱵᱚᱱ ᱠᱟᱛᱷᱟᱭᱟᱵᱚᱱ᱾ ᱛᱚ ᱪᱚᱞᱚ ᱵᱷᱤᱰᱤᱭᱳ ᱥᱮᱱ ᱠᱚᱱᱴᱤᱱᱤᱭᱩ ᱛᱟᱦᱮᱱ ᱯᱮ ᱢᱟᱲᱟᱝ ᱥᱮᱱ᱾ ᱢᱳᱨᱤᱭᱟ ᱠᱷᱚᱱ ᱤᱫᱤ ᱠᱟᱛᱮ ᱢᱩᱜᱚᱞ ᱮᱢᱯᱟᱭᱟᱨ ᱛᱟᱠ ᱡᱷᱟᱲᱠᱷᱚᱸᱰ ᱨᱮ ᱱᱤᱛᱚᱜ ᱫᱷᱟᱹᱵᱤᱡ ᱛᱮ ᱟᱞᱟᱜᱽ ᱟᱞᱟᱜᱽ ᱯᱷᱚᱨᱮᱥᱴ ᱞᱮᱱᱰ ᱨᱤᱱ ᱢᱤᱫᱴᱤᱡ ᱯᱟᱨᱴ ᱠᱚ ᱛᱟᱦᱮᱸ ᱠᱟᱱᱟ ᱠᱚ᱾ 1774 ᱨᱮ ᱡᱚᱛᱚ ᱠᱷᱚᱱᱟᱜ ᱢᱟᱲᱟᱝ ᱤᱥᱴ ᱤᱱᱰᱤᱭᱟ ᱠᱳᱢᱯᱟᱱᱤ ᱡᱷᱟᱲᱠᱷᱚᱸᱰ ᱨᱟᱱᱤᱜᱚᱸᱡᱽ ᱠᱳᱞ ᱯᱷᱤᱞᱰ ᱵᱨᱤᱴᱤᱥ ᱮᱢᱯᱟᱭᱟᱨ ᱫᱚᱠᱚ ᱢᱚᱱᱮ ᱠᱮᱜᱼᱟ ᱡᱮ ᱢᱤᱫᱴᱤᱡ ᱥᱚᱱᱟ ᱨᱮᱱᱟᱜ ᱠᱷᱟᱫᱟᱱ ᱠᱚ ᱧᱟᱢ ᱠᱮᱫ ᱞᱮᱠᱟ ᱠᱚ ᱢᱚᱱᱮ ᱠᱮᱜᱼᱟ᱾ ᱟᱨ ᱚᱱᱟ ᱠᱷᱟᱹᱛᱤᱨ ᱠᱳᱞᱠᱟᱛᱟ ᱨᱮ ᱠᱚᱨ ᱠᱚ ᱰᱮᱵᱷᱞᱚᱯ ᱠᱮᱜᱼᱟ ᱠᱚ᱾ ᱠᱚᱭᱞᱟ ᱤᱫᱤ ᱞᱟᱜᱟᱱ ᱛᱮᱫᱚ ᱡᱚᱛᱚ ᱠᱷᱚᱱ ᱢᱟᱲᱟᱝ ᱨᱮᱞ ᱞᱟᱭᱤᱱ ᱡᱷᱟᱲᱠᱷᱚᱸᱰ ᱠᱷᱚᱱ ᱰᱟᱭᱨᱮᱠᱴ ᱠᱳᱞᱠᱟᱛᱟ ᱠᱚ ᱵᱮᱱᱟᱣ ᱠᱮᱜᱼᱟ ᱟᱨ ᱚᱸᱰᱮ ᱠᱷᱚᱱ ᱠᱚᱭᱞᱟ ᱤᱫᱤ ᱠᱚ ᱮᱦᱚᱵ ᱠᱮᱜᱼᱟ᱾ ᱥᱟᱞ 1920 ᱫᱷᱟᱹᱵᱤᱡ ᱛᱮᱫᱚ ᱯᱨᱚᱛᱮᱠ ᱥᱟᱞ 1800 ᱢᱮᱴᱨᱤᱠ ᱴᱚᱱ ᱠᱚᱭᱞᱟ ᱤᱫᱤ ᱠᱚ ᱮᱦᱚᱵ ᱠᱮᱜᱼᱟ᱾ ᱢᱟᱱᱮ ᱥᱟᱞ ᱵᱟᱭ ᱥᱟᱞ ᱢᱟᱱᱮ 1800 ᱢᱮᱴᱨᱤᱠ ᱴᱚᱱ ᱠᱚ ᱤᱫᱤ ᱠᱮᱜᱼᱟ ᱠᱚ ᱠᱚᱭᱞᱟ᱾ ᱟᱨ ᱱᱚᱣᱟ ᱱᱚᱢᱵᱚᱨ ᱫᱚ ᱣᱟᱨᱞᱰ ᱣᱟᱨ 2 ᱫᱷᱟᱹᱵᱤᱡ ᱛᱮᱫᱚ 1800 ᱢᱮᱴᱨᱤᱠ ᱴᱚᱱ ᱫᱚ ᱣᱟᱨᱞᱰ ᱣᱟᱨ 2 ᱛᱮᱫᱚ ᱢᱟᱱᱮ 33 ᱢᱮᱴᱨᱤᱠ ᱴᱚᱱ ᱫᱷᱟᱹᱵᱤᱡ ᱛᱮ ᱥᱮᱴᱮᱨ ᱮᱱᱟ᱾ ᱵᱨᱤᱴᱤᱥ ᱥᱚᱨᱠᱟᱨᱟᱜ ᱣᱟᱨᱞᱰ ᱣᱟᱨ 2 ᱨᱮᱱᱟᱜ ᱡᱟᱦᱟᱸ ᱛᱤᱱᱟᱹᱜ ᱠᱚᱭᱞᱟ ᱨᱮᱱᱟᱜ ᱫᱚᱨᱠᱟᱨ ᱛᱟᱦᱮᱸ ᱠᱟᱱᱟ, ᱚᱱᱟ ᱫᱚ ᱵᱷᱟᱨᱚᱛ ᱜᱮ ᱢᱟᱱᱮ ᱥᱟᱯᱞᱟᱭᱮᱫ ᱛᱟᱦᱮᱱᱟᱭ᱾ ᱢᱟᱱᱮ ᱵᱷᱟᱨᱚᱛ ᱜᱮ ᱟᱠᱚᱣᱟᱜ ᱡᱟᱦᱟᱸ ᱛᱤᱱᱟᱹᱜ ᱫᱚᱨᱠᱟᱨ ᱛᱟᱦᱮᱸ ᱠᱟᱱᱟ, ᱟᱠᱚᱣᱟᱜ ᱫᱚᱨᱠᱟᱨ ᱫᱚ ᱵᱷᱟᱨᱚᱛ ᱜᱮ ᱮᱠᱪᱩᱭᱮᱞᱤ ᱯᱩᱨᱟᱹᱣᱮᱫ ᱛᱟᱦᱮᱱᱟᱭ᱾ ᱱᱚᱣᱟ ᱠᱚ ᱵᱷᱤᱛᱤᱨ ᱨᱮ 1901 ᱨᱮ ᱡᱷᱟᱲᱠᱷᱚᱸᱰ ᱨᱮᱱᱟᱜ ᱯᱷᱮᱵᱟᱨ ᱨᱮ ᱢᱤᱫᱴᱤᱡ ᱵᱷᱟᱹᱜᱤ ᱡᱤᱱᱤᱥ ᱦᱩᱭᱱᱟ, ᱡᱟᱦᱟᱸ ᱫᱚ ᱡᱟᱢᱥᱮᱫᱽᱡᱤ ᱴᱟᱴᱟ 1907 ᱨᱮ ᱴᱟᱴᱟ ᱥᱴᱤᱞ ᱠᱳᱢᱯᱟᱱᱤ, ᱡᱟᱦᱟᱸ ᱫᱚᱵᱚᱱ ᱵᱟᱲᱟᱭᱟ ᱡᱚᱛᱚ ᱦᱚᱲ ᱜᱮ, ᱴᱟᱴᱟ ᱥᱴᱤᱞ ᱠᱳᱢᱯᱟᱱᱤ ᱴᱟᱴᱟ ᱨᱮ ᱞᱟᱜᱟᱣ ᱠᱮᱜᱼᱟᱭ᱾ 1912 ᱫᱷᱟᱹᱵᱤᱡ ᱫᱚ ᱡᱷᱟᱲᱠᱷᱚᱸᱰ ᱫᱚ ᱳᱭᱮᱥᱴ ᱵᱮᱝᱜᱚᱞ ᱨᱮᱜᱮ ᱛᱟᱦᱮᱸ ᱠᱟᱱᱟ, ᱡᱟᱦᱟᱸ ᱫᱚ ᱛᱟᱦᱮᱸ ᱠᱟᱱᱟ ᱢᱤᱫᱴᱤᱡ ᱤᱥᱴ ᱵᱮᱝᱜᱚᱞ ᱟᱨ ᱢᱤᱫᱴᱤᱡ ᱫᱚ ᱳᱭᱮᱥᱴ ᱵᱮᱝᱜᱚᱞ᱾ ᱡᱟᱦᱟᱸ ᱤᱥᱴ ᱵᱮᱝᱜᱚᱞ ᱛᱟᱦᱮᱸ ᱠᱟᱱᱟ, ᱚᱱᱟ ᱨᱮᱫᱚ ᱵᱟᱝᱞᱟᱫᱮᱥ ᱥᱚᱢᱮᱛ ᱛᱟᱦᱮᱸ ᱠᱟᱱᱟ, ᱟᱨ ᱡᱟᱦᱟᱸ ᱫᱚ ᱳᱭᱮᱥᱴ ᱵᱮᱝᱜᱚᱞ ᱛᱟᱦᱮᱸ ᱠᱟᱱᱟ, ᱚᱱᱟ ᱨᱮᱫᱚ ᱡᱷᱟᱲᱠᱷᱚᱸᱰ ᱟᱨ ᱱᱚᱣᱟ ᱩᱲᱤᱥᱥᱟ ᱢᱤᱫ ᱥᱟᱶᱛᱮ ᱛᱟᱦᱮᱸ ᱠᱟᱱᱟ᱾ ᱥᱟᱞ 1912 ᱨᱮ ᱵᱤᱦᱟᱨ ᱫᱚ ᱵᱟᱝᱜᱟᱞ ᱠᱷᱚᱱᱟᱜ ᱟᱞᱟᱜᱽ ᱮᱱᱟ, ᱡᱟᱦᱟᱸ ᱫᱚ ᱵᱤᱦᱟᱨ ᱵᱷᱤᱛᱤᱨ ᱨᱮᱫᱚ ᱦᱮᱡ ᱮᱱᱟ ᱡᱷᱟᱲᱠᱷᱚᱸᱰ ᱟᱨ ᱩᱲᱤᱥᱥᱟ᱾ ᱱᱤᱭᱟᱹ ᱵᱟᱨᱭᱟ ᱨᱟᱡᱽᱡᱚ ᱫᱚ ᱢᱟᱲᱟᱝ ᱫᱚ ᱵᱤᱦᱟᱨ ᱛᱟᱦᱮᱸ ᱠᱟᱱᱟ, ᱡᱚᱠᱷᱚᱱ ᱵᱟᱝᱜᱟᱞ ᱠᱷᱚᱱᱟᱜ ᱵᱤᱦᱟᱨ ᱟᱞᱟᱜᱽ ᱮᱱᱟ᱾ ᱵᱤᱦᱟᱨ ᱨᱮᱱᱟᱜ ᱯᱟᱨᱴ ᱵᱷᱤᱛᱤᱨ ᱨᱮᱫᱚ ᱡᱚᱛᱚ ᱠᱷᱚᱱ ᱠᱤᱥᱟᱹᱬ ᱫᱚ ᱛᱟᱦᱮᱸ ᱠᱟᱱᱟ, ᱡᱟᱦᱟᱸ ᱯᱟᱨᱴ ᱛᱟᱦᱮᱸ ᱠᱟᱱᱟ ᱵᱤᱦᱟᱨ ᱨᱟᱡᱽᱡᱚ ᱨᱮᱱᱟᱜ, ᱩᱱ ᱥᱚᱢᱚᱭᱟᱜ ᱵᱤᱦᱟᱨ ᱨᱟᱡᱽᱡᱚ ᱨᱮᱱᱟᱜ ᱡᱟᱦᱟᱸ ᱢᱤᱫᱴᱤᱡ ᱯᱟᱨᱴ ᱛᱟᱦᱮᱸ ᱠᱟᱱᱟ, ᱚᱱᱟ ᱨᱟᱡᱽᱡᱚ ᱵᱷᱤᱛᱤᱨ ᱨᱮᱫᱚ ᱡᱚᱛᱚ ᱠᱷᱚᱱᱟᱜ ᱠᱤᱥᱟᱹᱬ ᱮᱨᱤᱭᱟ ᱫᱚ ᱛᱟᱦᱮᱸ ᱠᱟᱱᱟ ᱱᱤᱛᱚᱜ ᱡᱟᱦᱟᱸ ᱡᱷᱟᱲᱠᱷᱚᱸᱰ ᱠᱟᱱᱟ ᱵᱚᱨᱛᱚᱢᱟᱱ, ᱱᱚᱣᱟ ᱡᱷᱟᱲᱠᱷᱚᱸᱰ ᱜᱮ ᱡᱚᱛᱚ ᱠᱷᱚᱱᱟᱜ ᱠᱤᱥᱟᱹᱬ ᱮᱨᱤᱭᱟ ᱫᱚ ᱛᱟᱦᱮᱸ ᱠᱟᱱᱟ᱾ ᱩᱱ ᱥᱚᱢᱚᱭ ᱫᱚ ᱱᱚᱣᱟ ᱮᱨᱤᱭᱟ ᱨᱮᱱᱟᱜ ᱯᱚᱯᱩᱞᱮᱥᱚᱱ ᱫᱚ ᱟᱹᱰᱤ ᱠᱚᱢ ᱜᱮ ᱛᱟᱦᱮᱸ ᱠᱟᱱᱟ ᱟᱨ ᱠᱟᱢᱟᱭ ᱟᱹᱰᱤ ᱦᱮᱵᱤ ᱜᱮ ᱛᱟᱠᱚ ᱛᱟᱦᱮᱸᱱ᱾ ᱪᱮᱫᱟᱜ ᱥᱮ ᱱᱚᱣᱟ ᱮᱨᱤᱭᱟ ᱨᱮᱫᱚ ᱢᱟᱱᱮ ᱠᱷᱟᱱᱤᱡᱽ ᱨᱮᱱᱟᱜ ᱡᱟᱦᱟᱸ ᱤᱭᱟᱹ ᱢᱮᱱᱟᱜ ᱟᱠᱟᱫᱟ, ᱚᱱᱟ ᱡᱚᱛᱚ ᱱᱚᱣᱟ ᱮᱨᱤᱭᱟ ᱨᱮᱜᱮ ᱛᱟᱦᱮᱸ ᱠᱟᱱᱟ᱾ ᱩᱱ ᱥᱚᱢᱚᱭ ᱫᱚ ᱱᱚᱣᱟ ᱮᱨᱤᱭᱟ ᱫᱚ ᱵᱤᱦᱟᱨ ᱨᱮᱜᱮ ᱛᱟᱦᱮᱸ ᱠᱟᱱᱟ ᱥᱮ, ᱚᱱᱟ ᱠᱷᱟᱹᱛᱤᱨ ᱡᱟᱦᱟᱸ ᱛᱤᱱᱟᱹᱜ ᱜᱮ ᱤᱱᱠᱟᱢ ᱛᱟᱦᱮᱸ ᱠᱟᱱᱟ, ᱡᱚᱛᱚ ᱢᱟᱱᱮ ᱵᱤᱦᱟᱨ ᱯᱟᱥᱴᱟ ᱜᱮ ᱪᱟᱞᱟᱜ ᱠᱟᱱ ᱛᱟᱦᱮᱸᱫ᱾ ᱢᱟᱱᱮ ᱡᱷᱟᱲᱠᱷᱚᱸᱰ ᱢᱟ ᱵᱟᱭ ᱟᱞᱟᱜᱽ ᱞᱮᱱᱟ ᱥᱮ, ᱚᱱᱟ ᱠᱷᱟᱹᱛᱤᱨ ᱱᱚᱣᱟ ᱯᱩᱭᱥᱟᱹ ᱫᱚ ᱢᱟᱲᱟᱝ ᱮᱨᱤᱭᱟ ᱫᱚ ᱱᱚᱣᱟ ᱮᱨᱤᱭᱟ ᱠᱟᱱ ᱜᱮᱭᱟ, ᱵᱟᱹᱠᱤ ᱱᱚᱣᱟ ᱮᱨᱤᱭᱟ ᱨᱮᱱᱟᱜ ᱤᱱᱠᱟᱢ ᱦᱚᱸ ᱵᱤᱦᱟᱨ ᱥᱚᱨᱠᱟᱨ ᱡᱚᱠᱷᱚᱱ ᱵᱤᱦᱟᱨ ᱜᱮ ᱛᱟᱦᱮᱸ ᱠᱟᱱᱟ, ᱮᱱᱠᱷᱟᱱ ᱫᱚ ᱵᱤᱦᱟᱨ ᱴᱷᱮᱱ ᱜᱮ ᱪᱟᱞᱟᱜ ᱠᱟᱱ ᱛᱟᱦᱮᱸᱫ ᱡᱚᱛᱚ ᱯᱩᱭᱥᱟᱹ᱾ ᱥᱚᱢᱚᱭ ᱡᱷᱟᱲᱠᱷᱚᱸᱰ ᱫᱚ ᱢᱤᱫᱴᱤᱡ ᱟᱞᱟᱫᱟ ᱟᱯᱱᱟ ᱞᱟᱲᱟᱭ ᱢᱤᱫᱴᱤᱡ ᱮᱦᱚᱵ ᱠᱮᱜᱼᱟ, ᱢᱟᱱᱮ ᱢᱤᱫᱴᱤᱡ ᱫᱚ ᱡᱟᱦᱟᱸ ᱵᱚᱱ ᱢᱮᱛᱟᱜ ᱵᱤᱨᱳᱫᱷ ᱮᱦᱚᱵ ᱠᱮᱜᱼᱟ᱾ ᱟᱨ ᱡᱟᱹᱥᱛᱤ ᱫᱚ ᱩᱱ ᱥᱚᱢᱚᱭ ᱫᱚ ᱡᱷᱟᱲᱠᱷᱚᱸᱰ ᱫᱚ ᱢᱟᱱᱮ ᱟᱹᱫᱤᱵᱟᱹᱥᱤ ᱮᱨᱤᱭᱟ ᱜᱮ ᱛᱟᱦᱮᱸ ᱠᱟᱱᱟ᱾ ᱮᱨᱤᱭᱟ ᱨᱮᱫᱚ ᱟᱹᱫᱤᱵᱟᱹᱥᱤ ᱯᱚᱯᱩᱞᱮᱥᱚᱱ ᱟᱹᱰᱤ ᱡᱟᱹᱥᱛᱤ ᱛᱟᱦᱮᱸ ᱠᱟᱱᱟ, ᱚᱱᱟ ᱠᱷᱟᱹᱛᱤᱨ ᱛᱮ ᱢᱟᱱᱮ ᱱᱚᱣᱟ ᱮᱨᱤᱭᱟ ᱨᱮᱱ ᱦᱚᱲ ᱫᱚ ᱢᱟᱱᱮ ᱱᱤᱡᱮᱨ ᱦᱚᱠ ᱚᱫᱷᱤᱠᱟᱨ ᱫᱚ ᱟᱹᱰᱤ ᱠᱚᱢ ᱜᱮᱠᱚ ᱵᱩᱡᱷᱟᱹᱣ ᱛᱟᱦᱮᱱ ᱠᱚ᱾ ᱟᱹᱰᱤ ᱜᱟᱱ ᱜᱮ ᱢᱟᱱᱮ ᱪᱷᱳᱴᱟ ᱢᱳᱴᱟ ᱥᱚᱝᱜᱚᱴᱷᱚᱱ ᱠᱚ ᱛᱟᱦᱮᱸ ᱠᱟᱱᱟ, ᱡᱟᱦᱟᱸᱭ ᱫᱚ ᱢᱟᱱᱮ ᱟᱞᱟᱜᱽ ᱡᱷᱟᱲᱠᱷᱚᱸᱰ ᱨᱮᱱᱟᱜ ᱢᱟᱱᱮ ᱢᱤᱫᱴᱤᱡ ᱰᱤᱢᱟᱱᱰ ᱛᱟᱦᱮᱸ ᱠᱟᱱ ᱛᱟᱠᱚᱣᱟ ᱡᱮ ᱵᱟᱝ ᱟᱞᱮᱭᱟᱜ ᱡᱷᱟᱲᱠᱷᱚᱸᱰ ᱫᱚ ᱢᱤᱫᱴᱤᱡ ᱟᱞᱟᱜᱽ ᱵᱮᱱᱟᱣ ᱫᱚᱨᱠᱟᱨ ᱠᱟᱱᱟ᱾ ᱚᱱᱟ ᱛᱟᱞᱟᱨᱮ 1936 ᱨᱮ ᱩᱰᱤᱥᱥᱟ ᱦᱚᱸ ᱵᱤᱦᱟᱨ ᱠᱷᱚᱱᱟᱜ ᱟᱞᱟᱜᱽ ᱮᱱᱟ᱾ ᱢᱟᱱᱮ ᱵᱤᱦᱟᱨ ᱡᱟᱦᱟᱸ ᱢᱟᱲᱟᱝ ᱛᱟᱦᱮᱸ ᱠᱟᱱᱟ, ᱚᱱᱟ ᱥᱴᱮᱴ 1936 ᱨᱮ ᱩᱰᱤᱥᱥᱟ ᱵᱮᱱᱟᱣ ᱮᱱᱟ᱾ ᱟᱨ ᱩᱱ ᱥᱚᱢᱚᱭ ᱫᱚ ᱢᱟᱱᱮ ᱥᱟᱨᱮᱡ ᱫᱚᱦᱚᱭᱮᱱᱟ ᱡᱮ ᱵᱟᱝᱟ, ᱱᱤᱛᱚᱜ ᱡᱟᱦᱟᱸ ᱡᱷᱟᱲᱠᱷᱚᱸᱰ ᱠᱟᱱᱟ ᱟᱨ ᱱᱤᱛᱚᱜ ᱡᱟᱦᱟᱸ ᱵᱤᱦᱟᱨ ᱢᱮᱱᱟᱜ ᱟᱠᱟᱫ, ᱱᱚᱣᱟ ᱵᱟᱨᱭᱟ ᱠᱷᱟᱹᱞᱤ ᱥᱟᱨᱮᱡ ᱫᱚᱦᱚᱭᱮᱱᱟ ᱦᱟᱸᱜ᱾ ᱩᱱ ᱥᱚᱢᱚᱭ ᱵᱟᱹᱭ ᱵᱟᱹᱭ ᱛᱮ ᱢᱟᱱᱮ ᱡᱷᱟᱲᱠᱷᱚᱸᱰ ᱨᱮᱱ ᱦᱚᱲ ᱱᱤᱡᱮᱨ ᱚᱫᱷᱤᱠᱟᱨ ᱴᱷᱤᱠᱟᱹ ᱠᱚ ᱢᱟᱱᱮ ᱮᱦᱚᱵ ᱠᱮᱜᱼᱟ ᱡᱮ ᱵᱟᱝᱟ, ᱟᱵᱚ ᱫᱚ ᱢᱟᱱᱮ ᱵᱷᱮᱜᱟᱨ ᱨᱮᱜᱮ ᱥᱩᱵᱤᱫᱷᱟ ᱢᱮᱱᱟᱜ ᱟᱠᱟᱫ ᱛᱟᱵᱚᱱᱟ, ᱡᱮ ᱵᱟᱝᱟ ᱵᱤᱦᱟᱨ ᱥᱟᱞᱟᱜ ᱢᱤᱫ ᱴᱷᱮᱱ ᱛᱟᱦᱮᱸ ᱠᱟᱛᱮ ᱫᱚ ᱢᱟᱱᱮ ᱥᱩᱵᱤᱫᱷᱟ ᱵᱟᱹᱱᱩᱜ ᱟᱠᱟᱫ ᱛᱟᱵᱚᱱᱟ᱾ ᱟᱨ ᱱᱤᱛᱚᱜ ᱫᱷᱟᱹᱵᱤᱡ ᱛᱮ ᱡᱮ ᱢᱟᱱᱮ ᱡᱟᱦᱟᱸ ᱛᱤᱱᱟᱹᱜ ᱪᱷᱳᱴᱟ ᱪᱷᱳᱴᱟ ᱥᱚᱝᱜᱚᱴᱷᱚᱱ ᱠᱚ ᱛᱟᱦᱮᱸ ᱠᱟᱛᱮ ᱢᱟᱱᱮ ᱢᱟᱝ ᱠᱚ ᱩᱴᱷᱟᱹᱣᱮᱫ ᱛᱟᱦᱮᱸᱫ ᱡᱮ ᱵᱟᱝᱟ ᱟᱞᱮ ᱫᱚ ᱟᱞᱟᱜᱽ ᱡᱷᱟᱲᱠᱷᱚᱸᱰ ᱫᱚᱨᱠᱟᱨ ᱢᱮᱱᱛᱮ, ᱩᱱᱠᱩ ᱫᱚ ᱩᱱ ᱥᱚᱢᱚᱭ ᱡᱚᱛᱚ ᱢᱤᱫ ᱠᱟᱛᱮ 1939 ᱨᱮ ᱢᱟᱱᱮ ᱢᱤᱫᱴᱤᱡ ᱴᱤᱢ ᱠᱚ ᱵᱮᱱᱟᱣ ᱠᱮᱜᱼᱟ, ᱢᱤᱫᱴᱤᱡ ᱥᱚᱝᱜᱚᱴᱷᱚᱱ ᱠᱚ ᱵᱮᱱᱟᱣ ᱠᱮᱜᱼᱟ, ᱡᱟᱦᱟᱸ ᱨᱮᱱᱟᱜ ᱧᱩᱛᱩᱢ ᱫᱚ ᱛᱟᱦᱮᱸ ᱠᱟᱱᱟ ᱟᱹᱫᱤᱵᱟᱹᱥᱤ ᱢᱟᱦᱟᱥᱮᱵᱟ᱾ ᱱᱚᱣᱟ ᱢᱩᱵᱷᱢᱮᱱᱴ ᱫᱚ ᱩᱱ ᱥᱚᱢᱚᱭ ᱜᱮ ᱢᱟᱱᱮ ᱡᱟᱹᱥᱛᱤ ᱦᱟᱭᱞᱟᱭᱤᱴ ᱨᱮ ᱦᱮᱡ ᱮᱱᱟ, ᱡᱚᱠᱷᱚᱱ ᱫᱚ ᱡᱚᱭᱯᱟᱞ ᱥᱤᱝ ᱢᱩᱱᱰᱟ ᱱᱚᱣᱟ ᱢᱟᱱᱮ ᱥᱚᱝᱜᱚᱴᱷᱚᱱ ᱨᱮ ᱢᱟᱱᱮ ᱢᱮᱥᱟᱭᱮᱱᱟᱭ᱾ ᱡᱚᱭᱯᱟᱞ ᱥᱤᱝ ᱢᱩᱱᱰᱟ ᱫᱚ ᱵᱷᱟᱨᱚᱛ ᱨᱮᱱᱟᱜ ᱦᱚᱠᱤ ᱴᱤᱢ ᱨᱮ ᱢᱟᱱᱮ ᱯᱨᱚᱛᱷᱚᱢ ᱠᱟᱯᱴᱟᱱ ᱮ ᱛᱟᱦᱮᱸ ᱠᱟᱱᱟᱭ, ᱡᱟᱦᱟᱸᱭ ᱫᱚ ᱵᱷᱟᱨᱚᱛ ᱢᱟᱱᱮ ᱡᱚᱛᱚ ᱠᱷᱚᱱᱟᱜ ᱯᱨᱚᱛᱷᱚᱢ ᱜᱳᱞᱰ ᱦᱚᱠᱤ ᱨᱮᱫᱚ ᱡᱚᱭᱯᱟᱞ ᱥᱤᱝ ᱢᱩᱱᱰᱟ ᱜᱮ ᱫᱤᱞᱟᱹᱣᱟᱜ ᱠᱚ ᱛᱟᱦᱮᱱᱟᱭ᱾ ᱡᱚᱭᱯᱟᱞ ᱥᱤᱝ ᱢᱩᱱᱰᱟ ᱡᱚᱠᱷᱚᱱ ᱜᱮ ᱱᱚᱣᱟ ᱟᱹᱫᱤᱵᱟᱹᱥᱤ ᱢᱚᱦᱟᱥᱚᱝ ᱮ ᱡᱚᱭᱮᱱ ᱠᱮᱜᱼᱟ, ᱤᱱᱟᱹ ᱠᱷᱟᱱ ᱜᱮ ᱱᱚᱣᱟ ᱟᱹᱰᱤ ᱪᱮᱛᱟᱱ ᱞᱮᱵᱮᱞ ᱨᱮ ᱪᱟᱞᱟᱣ ᱮᱱᱟ, ᱱᱚᱣᱟ ᱡᱟᱦᱟᱸ ᱛᱟᱦᱮᱸ ᱠᱟᱱ ᱛᱟᱠᱚᱣᱟ ᱟᱱᱫᱳᱞᱚᱱ᱾ ᱟᱨ ᱡᱟᱦᱟᱸ ᱛᱤᱱᱟᱹᱜ ᱜᱮ ᱱᱚᱰᱮ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱡᱟᱹᱛ ᱢᱮᱱᱟᱜ ᱠᱟᱜ ᱠᱚᱣᱟ, ᱢᱩᱥᱞᱤᱢ, ᱠᱷᱨᱤᱥᱪᱟᱱ, ᱟᱹᱫᱤᱵᱟᱹᱥᱤ, ᱡᱚᱛᱚ ᱠᱚ ᱢᱮᱥᱟ ᱠᱟᱛᱮ ᱢᱟᱱᱮ ᱱᱚᱣᱟ ᱡᱷᱟᱲᱠᱷᱚᱸᱰ ᱟᱞᱟᱜᱽ ᱨᱮᱱᱟᱜ ᱢᱤᱫᱴᱤᱡ ᱟᱞᱟᱜᱽ ᱢᱟᱝ ᱠᱚ ᱫᱚᱦᱚ ᱠᱮᱜᱼᱟ ᱠᱚ᱾ 1947 ᱟᱡᱟᱫᱤ ᱯᱚᱨᱮ 1949 ᱨᱮ ᱱᱚᱣᱟ ᱡᱟᱦᱟᱸ ᱛᱟᱦᱮᱸ ᱠᱟᱱᱟ ᱟᱹᱫᱤᱵᱟᱹᱥᱤ ᱢᱚᱦᱟᱥᱚᱵᱷᱟ ᱥᱚᱝᱜᱚᱴᱷᱚᱱ, ᱱᱚᱣᱟ ᱨᱮᱱᱟᱜ ᱧᱩᱛᱩᱢ ᱵᱚᱫᱚᱞ ᱠᱟᱛᱮᱱ ᱠᱚ ᱵᱮᱱᱟᱣ ᱠᱮᱜᱼᱟ ᱢᱤᱫᱴᱤᱡ ᱟᱞᱟᱫᱟ ᱧᱩᱛᱩᱢ ᱛᱮ ᱡᱷᱟᱲᱠᱷᱚᱸᱰ ᱯᱟᱨᱴᱤ ᱢᱤᱫᱴᱮᱱ᱾ 1952 ᱨᱮ ᱵᱤᱦᱟᱨ ᱨᱮᱱᱟᱜ ᱤᱞᱮᱠᱥᱚᱱ ᱦᱩᱭᱩᱜᱼᱟ᱾ ᱤᱞᱮᱠᱥᱚᱱ ᱨᱮᱫᱚ ᱡᱷᱟᱲᱠᱷᱚᱸᱰ ᱯᱟᱨᱴᱤ ᱢᱟᱱᱮ 33 ᱥᱤᱴ ᱫᱟᱲᱮᱭᱮᱱᱟᱭ, ᱟᱨ ᱡᱚᱛᱚ ᱠᱷᱚᱱᱟᱜ ᱢᱟᱨᱟᱝ ᱯᱟᱨᱴᱤ, ᱚᱯᱳᱡᱤᱥᱚᱱ ᱯᱟᱨᱴᱤ ᱦᱤᱥᱟᱹᱵ ᱛᱮᱫᱚ ᱡᱚᱛᱚ ᱠᱷᱚᱱᱟᱜ ᱢᱟᱨᱟᱝ ᱯᱟᱨᱴᱤ ᱵᱮᱱᱟᱣ ᱠᱟᱛᱮ ᱨᱟᱠᱟᱵ ᱮᱱᱟᱭ᱾ ᱠᱤ ᱱᱤᱭᱟᱹ ᱥᱮᱨᱢᱟ ᱜᱮ 1952 ᱨᱮ ᱱᱮᱦᱨᱩ ᱥᱚᱨᱠᱟᱨ, ᱡᱟᱦᱟᱸᱭ ᱫᱚ ᱩᱱ ᱥᱚᱢᱚᱭ ᱯᱨᱚᱫᱷᱟᱱ ᱢᱚᱱᱛᱨᱤ ᱛᱟᱦᱮᱸ ᱠᱟᱱᱟᱭ, ᱯᱨᱚᱫᱷᱟᱱ ᱢᱚᱱᱛᱨᱤ ᱱᱮᱦᱨᱩ ᱛᱟᱦᱮᱸ ᱠᱟᱱᱟᱭ, ᱩᱱᱤ ᱤᱠᱩᱭᱮᱞᱮᱥᱚᱱ ᱯᱚᱞᱤᱥᱤ ᱪᱟᱹᱞᱩ ᱠᱮᱜᱼᱟᱭ᱾ ᱱᱚᱣᱟ ᱯᱚᱞᱤᱥᱤ ᱠᱷᱟᱹᱛᱤᱨ ᱜᱮ ᱡᱷᱟᱲᱠᱷᱚᱸᱰ ᱫᱚ ᱱᱤᱛᱚᱜ ᱫᱷᱟᱹᱵᱤᱡ ᱛᱮ ᱢᱟᱱᱮ ᱨᱮᱸᱜᱮᱡ ᱨᱟᱡᱽᱡᱚ ᱢᱤᱫᱴᱮᱱ ᱠᱚ ᱞᱟᱹᱭ ᱟᱠᱚ᱾ ᱱᱚᱣᱟ ᱯᱚᱞᱤᱥᱤ ᱪᱮᱫ ᱠᱟᱱᱟ, ᱯᱷᱮᱛᱷ ᱤᱠᱩᱭᱟᱞᱟᱭᱡᱮᱥᱚᱱ ᱯᱚᱞᱤᱥᱤ ᱪᱮᱫ ᱠᱟᱱᱟ, ᱱᱚᱣᱟ ᱢᱟᱲᱟᱝ ᱵᱚᱱ ᱵᱩᱡᱷᱟᱹᱣᱟ᱾ ᱡᱟᱦᱟᱸ ᱞᱮᱠᱟ ᱠᱟᱥᱢᱤᱨ ᱨᱮ ᱡᱩᱫᱤ ᱮᱯᱮᱞ ᱮᱢ ᱦᱟᱛᱟᱣᱟ, ᱮᱱᱠᱷᱟᱱ ᱫᱚ ᱚᱸᱰᱮ ᱫᱚ ᱟᱢ 20 ᱴᱟᱠᱟ ᱠᱤᱞᱳ ᱜᱮᱢ ᱧᱟᱢᱟ᱾ ᱟᱨ ᱚᱱᱟ ᱮᱯᱮᱞ ᱜᱮ ᱡᱩᱫᱤ ᱟᱢ ᱡᱷᱟᱲᱠᱷᱚᱸᱰ ᱨᱮ ᱟᱹᱜᱩ ᱠᱟᱛᱮᱢ ᱠᱤᱨᱤᱧᱟ, ᱮᱱᱠᱷᱟᱱ ᱫᱚ ᱟᱢ 150 ᱴᱟᱠᱟ, 200 ᱴᱟᱠᱟ ᱨᱮᱴ ᱚᱱᱩᱡᱟᱭᱤ, ᱢᱟᱱᱮ ᱦᱟᱸᱰᱮ ᱠᱟᱥᱢᱤᱨ ᱨᱮ ᱠᱷᱟᱱ ᱫᱚ 20 ᱴᱟᱠᱟ, ᱟᱨ ᱡᱷᱟᱲᱠᱷᱚᱸᱰ ᱨᱮ ᱡᱩᱫᱤ ᱟᱹᱜᱩ ᱠᱟᱛᱮᱢ ᱡᱚᱢᱟ, 150 ᱵᱟᱝᱠᱷᱟᱱ 200 ᱴᱟᱠᱟ ᱠᱤᱞᱳ ᱠᱟᱛᱮᱢ ᱡᱚᱢᱟ᱾ ᱠᱟᱥᱢᱤᱨ ᱠᱷᱚᱱ ᱵᱟᱦᱨᱮ ᱪᱟᱞᱟᱜᱼᱟ, ᱮᱱᱠᱷᱟᱱ ᱫᱚ ᱚᱱᱟ ᱮᱯᱮᱞ ᱨᱮᱫᱚ ᱢᱟᱱᱮ ᱠᱟᱥᱢᱤᱨ ᱨᱤᱱ ᱦᱚᱲᱟᱜ ᱦᱚᱠ ᱢᱮᱱᱟᱜ ᱟᱠᱟᱫᱼᱟ᱾ ᱚᱱᱟ ᱠᱷᱟᱹᱛᱤᱨ ᱡᱩᱫᱤ ᱠᱟᱥᱢᱤᱨ ᱠᱷᱚᱱ ᱵᱟᱦᱨᱮ ᱪᱟᱞᱟᱣ ᱮᱱᱟ, ᱮᱱᱠᱷᱟᱱ ᱫᱚ ᱨᱮᱴ ᱵᱟᱲᱦᱟᱣ ᱠᱟᱛᱮ ᱠᱚ ᱟᱹᱠᱷᱨᱤᱧᱟ, ᱟᱨ ᱡᱩᱫᱤ ᱠᱟᱥᱢᱤᱨ ᱵᱷᱤᱛᱤᱨ ᱨᱮᱜᱮ ᱠᱚ ᱟᱹᱠᱷᱨᱤᱧᱟ, ᱮᱱᱠᱷᱟᱱ ᱫᱚ 20 ᱴᱟᱠᱟ ᱠᱤᱞᱳ ᱜᱮᱢ ᱧᱟᱢᱟ᱾ ᱱᱮᱦᱨᱩ ᱥᱚᱨᱠᱟᱨ ᱯᱷᱮᱛᱷ ᱤᱠᱩᱭᱟᱞᱟᱭᱡᱮᱥᱚᱱ ᱯᱚᱞᱤᱥᱤ ᱩᱰᱩᱠ ᱠᱮᱜᱼᱟᱭ᱾ ᱱᱚᱣᱟ ᱫᱚ ᱱᱚᱝᱠᱟᱱ ᱯᱚᱞᱤᱥᱤ ᱠᱟᱱ ᱛᱟᱦᱮᱸᱱ, ᱡᱟᱦᱟᱸ ᱫᱚ ᱚᱱᱟ ᱴᱟᱭᱤᱢ ᱨᱮ ᱢᱟᱱᱮ ᱡᱷᱟᱲᱠᱷᱚᱸᱰ ᱨᱮ 1 ᱴᱟᱠᱟ ᱠᱤᱞᱳ ᱢᱟᱱᱮ ᱠᱚᱭᱞᱟ ᱧᱟᱢᱚᱜ ᱠᱟᱱ ᱛᱟᱦᱮᱸᱱ᱾ ᱚᱱᱟ ᱴᱟᱭᱤᱢ ᱨᱮ ᱵᱷᱟᱨᱚᱛ ᱥᱚᱨᱠᱟᱨ ᱢᱤᱫᱴᱤᱡ ᱱᱚᱝᱠᱟᱱ ᱮ ᱱᱤᱭᱚᱢ ᱜᱚᱫ ᱠᱟᱜᱼᱟ ᱡᱮ ᱵᱟᱝᱟ, ᱟᱢ ᱫᱚ ᱡᱟᱦᱟᱸᱭ ᱠᱳᱢᱯᱟᱱᱤ ᱜᱮ 1 ᱴᱟᱠᱟ ᱠᱤᱞᱳ ᱜᱮ ᱠᱚᱭᱞᱟ ᱫᱚᱢ ᱦᱟᱛᱟᱣ ᱫᱟᱲᱮᱭᱟᱜᱼᱟ, ᱵᱷᱟᱞᱮ ᱩᱱᱤ ᱫᱚ ᱡᱟᱦᱟᱸ ᱨᱤᱱᱤᱡ ᱜᱮ ᱦᱩᱭᱮᱱ, ᱟᱨ ᱡᱟᱦᱟᱸ ᱨᱮᱜᱮ ᱟᱡᱟᱜ ᱠᱚᱭᱞᱟ ᱠᱤᱨᱤᱧ ᱠᱟᱛᱮ ᱢᱟᱱᱮ ᱠᱳᱢᱯᱟᱱᱤ ᱞᱟᱜᱟᱣ ᱫᱟᱲᱮᱭᱟᱜᱼᱟᱭ, ᱵᱷᱟᱞᱮ ᱚᱱᱟ ᱫᱚ ᱨᱟᱡᱚᱥᱛᱷᱟᱱ ᱨᱮ ᱦᱩᱭᱮᱱ, ᱥᱮ ᱯᱚᱥᱪᱤᱢ ᱵᱟᱝᱜᱟᱞ ᱨᱮ ᱦᱩᱭᱮᱱ, ᱥᱮ ᱛᱟᱢᱤᱞᱱᱟᱰᱩ ᱨᱮ ᱦᱩᱭᱮᱱ, ᱥᱮ ᱟᱢ ᱢᱚᱦᱟᱨᱟᱥᱴᱨᱚ ᱨᱮ ᱦᱩᱭᱮᱱ, ᱡᱟᱦᱟᱸ ᱥᱴᱮᱴ ᱨᱮᱜᱮ ᱟᱢ ᱫᱚ 1 ᱴᱟᱠᱟ ᱠᱤᱞᱳ ᱜᱮ ᱠᱚᱭᱞᱟ ᱫᱚᱢ ᱧᱟᱢᱟ᱾ ᱯᱨᱚᱵᱞᱮᱢ ᱫᱚ ᱱᱚᱣᱟ ᱠᱟᱱᱟ ᱡᱮ ᱵᱟᱝᱟ ᱮᱴᱟᱜ ᱮᱴᱟᱜ ᱥᱴᱮᱴ ᱨᱮᱫᱚ ᱟᱞᱟᱫᱟ ᱟᱞᱟᱫᱟ ᱡᱮᱢᱚᱱ ᱵᱤᱡᱽᱱᱮᱥ ᱢᱮᱱᱟᱜ ᱟᱠᱟᱫ ᱛᱟᱠᱚᱣᱟ, ᱛᱚ ᱡᱷᱟᱲᱠᱷᱚᱸᱰ ᱨᱮᱫᱚ ᱮᱠᱢᱟᱛᱨᱚ ᱦᱩᱭᱱᱟ ᱥᱚᱝᱥᱟᱫᱷᱚᱱ ᱫᱚ, ᱢᱟᱱᱮ ᱥᱚᱝᱥᱟᱫᱷᱚᱱ ᱫᱚ ᱪᱮᱫ, ᱮᱠᱢᱟᱛᱨᱚ ᱦᱩᱭᱱᱟ ᱥᱚᱢᱯᱚᱛᱛᱤ ᱫᱚ ᱠᱷᱟᱱᱤᱡᱽ ᱜᱮ᱾ ᱟᱨ ᱡᱩᱫᱤ ᱡᱷᱟᱲᱠᱷᱚᱸᱰ ᱨᱮᱦᱚᱸ ᱚᱱᱟ ᱡᱤᱱᱤᱥ ᱜᱮ 1 ᱴᱟᱠᱟ ᱠᱤᱞᱳ ᱧᱟᱢᱚᱜ ᱠᱟᱱᱟ ᱟᱨ ᱮᱴᱟᱜ ᱥᱴᱮᱴ ᱨᱮᱦᱚᱸ ᱡᱩᱫᱤ ᱚᱱᱟ ᱡᱤᱱᱤᱥ 1 ᱴᱟᱠᱟ ᱠᱤᱞᱳ ᱜᱮ ᱧᱟᱢᱚᱜᱼᱟ, ᱮᱱᱠᱷᱟᱱ ᱫᱚ ᱡᱷᱟᱲᱠᱷᱚᱸᱰ ᱨᱤᱱ ᱦᱚᱲᱟᱜ ᱡᱟᱦᱟᱱᱟᱜ ᱵᱷᱮᱞᱩ ᱜᱮ ᱵᱟᱭ ᱛᱟᱦᱮᱸ ᱞᱮᱱ ᱛᱟᱠᱚᱣᱟ᱾ ᱪᱮᱫᱟᱜ ᱥᱮ ᱜᱚᱴᱟ ᱜᱮ ᱥᱮᱢ ᱯᱩᱭᱥᱟᱹ ᱛᱮᱜᱮ ᱚᱱᱟ ᱡᱤᱱᱤᱥ ᱜᱮ ᱡᱚᱠᱷᱚᱱ ᱧᱟᱢᱚᱜ ᱠᱟᱱᱟ, ᱮᱱᱠᱷᱟᱱ ᱫᱚ ᱵᱷᱮᱜᱟᱨ ᱛᱮ ᱡᱷᱟᱲᱠᱷᱚᱸᱰ ᱨᱤᱱ ᱦᱚᱲ ᱢᱟ ᱮᱰᱵᱷᱟᱱᱴᱮᱡᱽ ᱵᱟᱠᱚ ᱧᱟᱢᱟ ᱥᱮ᱾ ᱥᱮᱠᱮᱱᱰ ᱞᱚᱥ ᱫᱚ ᱱᱚᱣᱟ ᱦᱩᱭᱱᱟ ᱯᱷᱮᱠ ᱤᱠᱩᱞᱟᱭᱡᱮᱥᱚᱱ ᱯᱚᱞᱤᱥᱤ ᱠᱷᱟᱹᱛᱤᱨ ᱛᱮ᱾ ᱪᱮᱫᱟᱜ ᱥᱮ ᱡᱟᱦᱟᱸ ᱛᱤᱱᱟᱹᱜ ᱜᱮ ᱢᱟᱨᱟᱝ ᱠᱳᱢᱯᱟᱱᱤ ᱠᱚ ᱛᱟᱦᱮᱸ ᱠᱟᱱᱟ, ᱩᱱᱠᱩ ᱫᱚ ᱚᱠᱚᱭ ᱦᱚᱸ ᱢᱟᱱᱮ ᱡᱷᱟᱲᱠᱷᱚᱸᱰ ᱨᱮ ᱠᱳᱢᱯᱟᱱᱤ ᱜᱮ ᱵᱟᱭ ᱵᱟᱹᱭᱥᱟᱹᱣ ᱥᱟᱱᱟ ᱞᱮᱫ ᱠᱚᱣᱟ᱾ ᱪᱮᱫᱟᱜ ᱥᱮ ᱩᱱᱠᱩ ᱢᱟ ᱮᱴᱟᱜ ᱥᱴᱮᱴ ᱨᱮ ᱠᱳᱢᱯᱟᱱᱤ ᱠᱚ ᱵᱟᱹᱭᱥᱟᱹᱣ ᱨᱮᱦᱚᱸ 1 ᱴᱟᱠᱟ ᱠᱤᱞᱳ ᱜᱮ ᱠᱚ ᱧᱟᱢᱮᱜᱼᱟ ᱠᱚ᱾ ᱡᱟᱦᱟᱸ ᱠᱟᱹᱢᱤ ᱧᱟᱢ ᱨᱮᱱᱟᱜ ᱛᱟᱦᱮᱸ ᱠᱟᱱᱟ ᱡᱷᱟᱲᱠᱷᱚᱸᱰ ᱨᱮᱱ ᱦᱚᱲᱟᱜ, ᱡᱮ ᱵᱟᱝᱟ ᱚᱱᱟ ᱠᱚᱭᱞᱟ ᱡᱟᱦᱟᱸ ᱠᱚ ᱨᱟᱠᱟᱵᱮᱜᱼᱟ ᱚᱱᱟ ᱛᱷᱨᱩ ᱛᱮ, ᱡᱮ ᱢᱟᱭᱤᱱᱥ ᱠᱚ ᱦᱟᱱᱟ ᱱᱟᱣᱟ ᱠᱷᱟᱹᱛᱤᱨ ᱛᱮ, ᱥᱮ ᱱᱚᱰᱮ ᱠᱳᱢᱯᱟᱱᱤ ᱵᱟᱹᱭᱥᱟᱹᱣ ᱠᱚᱜ ᱠᱷᱟᱱ ᱱᱚᱰᱮ ᱨᱮᱱ ᱦᱚᱲ ᱠᱚ ᱠᱟᱹᱢᱤ ᱠᱮᱭᱟ, ᱚᱱᱟ ᱠᱟᱹᱢᱤ ᱫᱚ ᱦᱟᱸᱰᱮ ᱱᱟᱰᱮ ᱢᱟᱱᱮ ᱟᱞᱟᱫᱟ ᱟᱞᱟᱫᱟ ᱥᱴᱮᱴ ᱨᱮᱱ ᱦᱚᱲ ᱠᱚ ᱧᱟᱢ ᱠᱮᱜᱼᱟ᱾ ᱪᱮᱫᱟᱜ ᱥᱮ ᱡᱷᱟᱲᱠᱷᱚᱸᱰ ᱨᱮᱫᱚ ᱡᱚᱛᱚ ᱦᱚᱲ ᱜᱮᱯᱮ ᱵᱟᱲᱟᱭ ᱜᱮᱭᱟ ᱡᱮ ᱵᱟᱝᱟ ᱫᱟᱜ ᱨᱮᱱᱟᱜ ᱢᱟᱛᱨᱟ ᱠᱟᱹᱴᱤᱡ ᱠᱚᱢ ᱧᱚᱜ ᱜᱮᱭᱟ, ᱟᱨ ᱚᱱᱟ ᱴᱟᱭᱤᱢ ᱨᱮ ᱠᱳᱢᱯᱟᱱᱤ ᱠᱚ ᱵᱟᱹᱭᱥᱟᱹᱣ ᱠᱮᱜᱼᱟ ᱛᱟᱢᱤᱞᱱᱟᱰᱩ ᱞᱮᱠᱟᱱ ᱢᱟᱱᱮ ᱡᱟᱭᱜᱟ ᱨᱮ᱾ ᱪᱮᱫᱟᱜ ᱥᱮ ᱚᱸᱰᱮ ᱫᱚ ᱫᱟᱜ ᱨᱮᱱᱟᱜ ᱡᱟᱦᱟᱸ ᱠᱮᱯᱟᱥᱤᱴᱤ ᱢᱮᱱᱟᱜ ᱟᱠᱟᱫᱼᱟ, ᱱᱚᱰᱮ ᱡᱷᱟᱲᱠᱷᱚᱸᱰ ᱠᱮ ᱢᱩᱠᱟᱵᱞᱮ ᱫᱚ ᱟᱹᱰᱤ ᱰᱷᱮᱨ ᱜᱮᱭᱟ᱾ ᱛᱚ ᱠᱳᱢᱯᱟᱱᱤ ᱫᱚ ᱥᱤᱫᱷᱟᱹ ᱠᱚ ᱩᱭᱦᱟᱹᱨ ᱠᱮᱜᱼᱟ ᱡᱮ ᱵᱟᱝᱟ ᱡᱚᱠᱷᱚᱱ ᱱᱚᱰᱮ ᱜᱮ ᱦᱚᱸ 1 ᱴᱟᱠᱟ ᱛᱮ ᱧᱟᱢᱚᱜ ᱠᱟᱱᱟ, ᱦᱟᱸᱰᱮ ᱦᱚᱸ 1 ᱴᱟᱠᱟ ᱛᱮᱜᱮ ᱧᱟᱢᱚᱜ ᱠᱟᱱᱟ, ᱮᱱᱠᱷᱟᱱ ᱠᱳᱢᱯᱟᱱᱤ ᱫᱚ ᱤᱧ ᱟᱞᱟᱫᱟ ᱥᱴᱮᱴ ᱨᱤᱧ ᱵᱟᱹᱭᱥᱟᱹᱣᱟ, 1 ᱴᱟᱠᱟ ᱠᱤᱞᱳ ᱢᱟ ᱚᱸᱰᱮ ᱦᱚᱸᱧ ᱧᱟᱢᱮᱜᱼᱟ, ᱯᱞᱟᱥ ᱚᱸᱰᱮ ᱫᱚ ᱡᱟᱦᱟᱸ ᱛᱤᱱᱟᱹᱜ ᱫᱟᱜ ᱞᱟᱜᱟᱜ ᱛᱤᱧᱟᱹ, ᱫᱟᱜ ᱦᱚᱸ ᱚᱸᱰᱮ ᱠᱷᱚᱱ ᱥᱚᱢᱯᱩᱨᱱᱚᱧ ᱧᱟᱢᱟ᱾ ᱡᱚᱵᱠᱤ ᱡᱷᱟᱲᱠᱷᱚᱸᱰ ᱨᱮᱜᱮ ᱡᱩᱫᱤ ᱚᱱᱟ ᱡᱤᱱᱤᱥ ᱦᱩᱭ ᱠᱚᱜᱼᱟ, ᱮᱱᱠᱷᱟᱱ ᱫᱚ ᱱᱚᱰᱮ ᱫᱚ ᱠᱚᱭᱞᱟ ᱢᱟ ᱤᱱᱟᱹᱜ ᱛᱮᱜᱮ ᱠᱚ ᱧᱟᱢᱮᱜᱼᱟ, ᱵᱟᱹᱠᱤ ᱫᱟᱜ ᱥᱚᱢᱯᱩᱨᱱᱚ ᱵᱟᱠᱚ ᱧᱟᱢ ᱠᱮᱭᱟ ᱦᱩᱱᱟᱹᱝ᱾ 1957 ᱨᱮ ᱟᱨ ᱢᱤᱫ ᱫᱷᱟᱣ ᱤᱞᱮᱠᱥᱚᱱ ᱦᱩᱭᱱᱟ, ᱡᱟᱦᱟᱸ ᱫᱚ ᱟᱨ ᱢᱤᱫ ᱫᱷᱟᱣ ᱡᱷᱟᱲᱠᱷᱚᱸᱰ ᱯᱟᱨᱴᱤ ᱡᱟᱦᱟᱸᱭ ᱛᱟᱦᱮᱸ ᱠᱟᱱᱟᱭ ᱟᱨ ᱚᱱᱟ ᱨᱤᱱᱤᱡ ᱡᱟᱦᱟᱸᱭ ᱢᱮᱱ ᱛᱟᱦᱮᱸ ᱠᱟᱱᱟᱭ ᱡᱚᱭᱯᱟᱞ ᱥᱤᱝ ᱢᱩᱱᱰᱟ, ᱚᱱᱟ ᱛᱚᱨᱚᱯ ᱛᱮ ᱢᱟᱱᱮ 32 ᱥᱤᱴ ᱛᱮᱠᱚ ᱫᱟᱲᱮᱭᱮᱱᱟ, ᱡᱟᱦᱟᱸ ᱫᱚ ᱱᱤᱭᱟᱹ ᱫᱷᱟᱣ ᱦᱚᱸ ᱡᱚᱛᱚ ᱠᱷᱚᱱᱟᱜ ᱢᱟᱨᱟᱝ ᱚᱯᱳᱡᱤᱥᱚᱱ ᱞᱤᱰᱟᱨ ᱦᱤᱥᱟᱹᱵ ᱛᱮ, ᱢᱟᱱᱮ ᱚᱯᱳᱡᱤᱥᱚᱱ ᱯᱟᱨᱴᱤ ᱦᱤᱥᱟᱹᱵ ᱛᱮ ᱚᱱᱟ ᱡᱷᱟᱲᱠᱷᱚᱸᱰ ᱯᱟᱨᱴᱤ ᱜᱮ ᱨᱟᱠᱟᱵ ᱮᱱᱟ᱾ ᱱᱚᱝᱠᱟᱱ ᱠᱟᱛᱷᱟ ᱫᱚ ᱵᱟᱝ ᱠᱟᱱᱟ ᱡᱮ ᱵᱟᱝᱟ ᱵᱷᱟᱨᱚᱛ ᱥᱚᱨᱠᱟᱨ ᱡᱮ ᱡᱷᱟᱲᱠᱷᱚᱸᱰ ᱨᱮᱱᱟᱜ ᱠᱚᱭᱞᱟ ᱨᱮᱱᱟᱜ ᱚᱯᱚᱨᱪᱩᱱᱤᱴᱤ ᱡᱟᱦᱟᱸ ᱫᱚ ᱠᱟᱱᱟ, ᱚᱱᱟ ᱵᱟᱭ ᱵᱩᱡᱷᱟᱹᱣᱮᱫ ᱛᱟᱦᱮᱱ, ᱵᱩᱡᱷᱟᱹᱣᱮᱫ ᱜᱮ ᱛᱟᱦᱮᱱᱟ᱾ ᱟᱨ ᱚᱱᱟ ᱤᱫᱤ ᱠᱟᱛᱮ ᱜᱮ 1956 ᱨᱮ ᱱᱮᱥᱱᱟᱞ ᱢᱤᱱᱟᱨᱟᱞ ᱰᱮᱵᱷᱞᱚᱯᱢᱮᱱᱴ ᱠᱚᱨᱯᱳᱨᱮᱥᱚᱱ ᱮ ᱵᱮᱱᱟᱣ ᱠᱮᱜᱼᱟ᱾ ᱡᱟᱦᱟᱸ ᱨᱮᱫᱚ 1964 ᱨᱮ ᱥᱴᱤᱞ ᱚᱛᱷᱚᱨᱤᱴᱤ, ᱡᱟᱦᱟᱸ ᱫᱚ ᱥᱮᱞ ᱢᱮᱱᱛᱮ ᱵᱚᱱ ᱵᱟᱲᱟᱭᱟ, ᱚᱱᱟ ᱨᱮᱱᱟᱜ ᱥᱛᱷᱟᱯᱚᱱᱟ ᱦᱩᱭᱱᱟ᱾ ᱵᱳᱠᱟᱨᱳ ᱥᱴᱤᱞ ᱯᱞᱟᱱᱴ ᱠᱚ ᱵᱮᱱᱟᱣ ᱠᱮᱜᱼᱟ᱾ ᱟᱨ ᱵᱳᱠᱟᱨᱳ ᱥᱴᱤᱞ ᱯᱞᱟᱱᱴ ᱨᱮᱱᱟᱜ ᱯᱨᱚᱰᱟᱠᱥᱚᱱ ᱠᱮᱯᱟᱥᱤᱴᱤ ᱛᱮᱦᱮᱧᱟᱜ ᱰᱮᱴ ᱨᱮ ᱦᱩᱭᱱᱟ 32 ᱞᱟᱠᱷ ᱴᱚᱱ, ᱢᱟᱱᱮ ᱯᱟᱨ ᱤᱭᱟᱨ ᱤᱱᱟᱹᱜ ᱠᱟᱛᱮ ᱯᱨᱚᱰᱟᱠᱥᱚᱱ ᱦᱩᱭᱩᱜᱼᱟ ᱚᱸᱰᱮ᱾ ᱠᱚ ᱛᱟᱞᱟᱨᱮ ᱡᱟᱦᱟᱸ ᱟᱞᱟᱜᱽ ᱡᱷᱟᱲᱠᱷᱚᱸᱰ ᱨᱮᱱᱟᱜ ᱰᱤᱢᱟᱱᱰ ᱛᱟᱦᱮᱸ ᱠᱟᱱᱟ, ᱚᱱᱟ ᱫᱚ ᱟᱨᱦᱚᱸ ᱵᱟᱹᱭ ᱵᱟᱹᱭ ᱛᱮ ᱠᱚᱢᱡᱳᱨ ᱤᱫᱤᱭᱮᱱᱟ᱾ ᱟᱨᱦᱚᱸ ᱚᱱᱟ ᱛᱟᱞᱟᱨᱮ ᱟᱞᱟᱫᱟ ᱟᱞᱟᱫᱟ ᱯᱟᱨᱴᱤ ᱠᱚ ᱵᱮᱱᱟᱣ ᱮᱱᱟ ᱠᱚ, ᱡᱟᱦᱟᱸ ᱫᱚ ᱦᱩᱭᱱᱟ ᱵᱤᱨᱥᱟ ᱥᱮᱵᱟ ᱫᱚᱞ, ᱡᱷᱟᱲᱠᱷᱚᱸᱰ ᱯᱟᱨᱴᱤ᱾ ᱤᱱᱟᱹ ᱯᱚᱨᱮ ᱱᱮᱠᱥᱴ ᱵᱚᱫᱞᱟᱣ ᱦᱩᱭᱱᱟ 4 ᱯᱷᱮᱵᱽᱨᱩᱣᱟᱨᱤ 1973 ᱨᱮ᱾ ᱚᱨᱩᱱ ᱨᱚᱭ, ᱵᱤᱱᱳᱫ ᱵᱤᱦᱟᱨᱤ ᱢᱟᱦᱟᱛᱚ ᱟᱨ ᱥᱤᱵᱩ ᱥᱚᱨᱮᱱ ᱢᱮᱥᱟ ᱠᱟᱛᱮ ᱢᱤᱫᱴᱤᱡ ᱱᱟᱣᱟ ᱯᱟᱨᱴᱤ ᱠᱚ ᱵᱮᱱᱟᱣ ᱠᱮᱜᱼᱟ, ᱡᱟᱦᱟᱸ ᱨᱮᱱᱟᱜ ᱧᱩᱛᱩᱢ ᱫᱚ ᱦᱩᱭᱱᱟ ᱡᱷᱟᱲᱠᱷᱚᱸᱰ ᱢᱩᱠᱛᱤ ᱢᱳᱨᱪᱟ, ᱡᱟᱦᱟᱸ ᱫᱚ ᱱᱤᱛᱚᱜ JMM party ᱥᱮ ᱡᱷᱟᱲᱠᱷᱚᱸᱰ ᱢᱩᱠᱛᱤ ᱢᱳᱨᱪᱟ ᱢᱮᱱᱛᱮ ᱵᱚᱱ ᱵᱟᱲᱟᱭᱟ᱾ ᱟᱨ ᱱᱚᱣᱟ ᱥᱮᱨᱢᱟ ᱜᱮ ᱢᱤᱫᱴᱤᱡ ᱟᱹᱰᱤ ᱢᱟᱨᱟᱝ ᱵᱚᱫᱞᱟᱣ ᱦᱩᱭᱱᱟ 1973 ᱨᱮ, ᱡᱟᱦᱟᱸ ᱫᱚ ᱤᱱᱫᱤᱨᱟ ᱜᱟᱱᱫᱷᱤ ᱥᱚᱨᱠᱟᱨ ᱛᱟᱦᱮᱸ ᱠᱟᱱᱟᱭ, ᱠᱚᱭᱞᱟ ᱨᱮᱱᱟᱜ ᱠᱩᱢᱵᱽᱲᱩ ᱥᱮ ᱦᱟᱱᱟ ᱱᱟᱣᱟ ᱟᱹᱰᱤ ᱠᱤᱪᱷᱩ ᱯᱨᱚᱵᱞᱮᱢ ᱤᱫᱤ ᱠᱟᱛᱮ ᱱᱚᱰᱮᱱᱟᱜ ᱠᱚᱭᱞᱟ ᱫᱚ ᱱᱮᱥᱱᱟᱞᱟᱭᱡᱮᱥᱚᱱ ᱜᱚᱫ ᱠᱟᱱᱟᱭ᱾ ᱟᱨ ᱩᱱ ᱥᱚᱢᱚᱭ ᱯᱚᱨᱮ ᱠᱷᱚᱱᱟᱜ 2018 ᱫᱷᱟᱹᱵᱤᱡ ᱛᱮᱫᱚ ᱱᱚᱣᱟ ᱠᱚᱭᱞᱟ ᱤᱫᱤ ᱠᱟᱛᱮ ᱯᱩᱨᱟᱹ ᱤᱱᱰᱤᱭᱟ ᱨᱮ ᱢᱟᱱᱮ ᱢᱤᱫᱴᱤᱡ ᱢᱚᱱᱳᱯᱚᱞᱤ ᱦᱩᱭ ᱞᱮᱱ ᱛᱟᱦᱮᱱᱟ᱾ ᱟᱨ 2018 ᱨᱮ ᱱᱚᱣᱟ ᱢᱚᱱᱳᱯᱚᱞᱤ ᱫᱚ ᱪᱟᱵᱟ ᱠᱮᱜᱼᱟᱭ ᱱᱚᱨᱮᱱᱫᱨᱚ ᱢᱳᱫᱤ᱾ ᱟᱨ ᱱᱚᱣᱟ ᱥᱤᱥᱴᱮᱢ ᱫᱚ ᱢᱤᱫᱴᱤᱡ ᱚᱠᱥᱚᱱ ᱥᱤᱥᱴᱮᱢ, ᱚᱠᱥᱚᱱ ᱯᱚᱞᱤᱥᱤ ᱢᱮᱱᱛᱮ ᱢᱤᱫᱴᱤᱡ ᱥᱤᱥᱴᱮᱢ ᱮ ᱞᱟᱜᱟᱣ ᱮᱱᱟ᱾ ᱥᱤᱥᱴᱮᱢ ᱨᱮᱫᱚ ᱡᱟᱦᱟᱸᱭ ᱜᱮ ᱠᱳᱢᱯᱟᱱᱤ ᱟᱡ ᱱᱤᱡᱮ ᱛᱮᱫ ᱛᱮ ᱢᱟᱭᱱᱤᱝ ᱫᱟᱲᱮᱭᱟᱜᱼᱟᱭ, ᱡᱟᱦᱟᱸᱭ ᱫᱚ ᱚᱠᱥᱚᱱ ᱨᱮ ᱰᱷᱮᱨ ᱰᱟᱠ, ᱡᱟᱦᱟᱸ ᱢᱮᱱᱛᱮ ᱵᱚᱱ ᱢᱮᱛᱟᱜ ᱠᱟᱱᱟ, ᱰᱷᱮᱨ ᱰᱟᱠ ᱮ ᱞᱟᱜᱟᱣ ᱫᱟᱲᱮᱭᱟᱜᱼᱟ, ᱩᱱᱤ ᱱᱤᱡᱮ ᱛᱮᱫ ᱛᱮ ᱢᱟᱭᱱᱤᱝ ᱠᱟᱛᱮ ᱠᱚᱭᱞᱟᱭ ᱩᱰᱩᱠ ᱫᱟᱲᱮᱭᱟᱜᱼᱟ᱾ 1971 ᱨᱮ ᱡᱚᱠᱷᱚᱱ ᱵᱟᱝᱞᱟᱫᱮᱥ ᱟᱞᱟᱜᱽ ᱮᱱᱟ, ᱩᱱ ᱥᱚᱢᱚᱭ ᱧᱮᱞ ᱞᱮᱱᱟ ᱡᱮ ᱵᱟᱝᱟ ᱥᱴᱩᱰᱮᱱᱴ ᱠᱚᱣᱟᱜ ᱟᱹᱰᱤ ᱢᱟᱨᱟᱝ ᱡᱳᱜᱟᱡᱳᱜᱽ ᱛᱟᱦᱮᱸ ᱠᱟᱱᱟ ᱵᱟᱝᱞᱟᱫᱮᱥ ᱟᱞᱟᱜᱽ ᱨᱮ᱾ ᱛᱚ ᱱᱚᱣᱟ ᱧᱮᱞ ᱠᱟᱛᱮ ᱡᱷᱟᱲᱠᱷᱚᱸᱰ ᱨᱮᱱ ᱥᱴᱩᱰᱮᱱᱴ ᱦᱚᱸ ᱢᱟᱱᱮ ᱚᱱᱟ ᱴᱟᱭᱤᱢ ᱨᱮ ᱢᱤᱫᱴᱤᱡ ᱢᱟᱝ ᱠᱚ ᱨᱟᱠᱟᱵ ᱠᱮᱜᱼᱟ, ᱡᱮ ᱠᱚ ᱴᱷᱤᱠᱟᱹ ᱠᱮᱜᱼᱟ ᱡᱮ ᱥᱴᱩᱰᱮᱱᱴᱟᱜ ᱢᱤᱫᱴᱤᱡ ᱟᱞᱟᱫᱟ ᱯᱟᱣᱟᱨ ᱢᱮᱱᱟᱜ ᱟᱠᱟᱫ ᱛᱟᱠᱚᱣᱟ᱾ ᱚᱱᱟ ᱤᱫᱤ ᱠᱟᱛᱮ ᱥᱴᱩᱰᱮᱱᱴ ᱢᱤᱫᱴᱤᱡ ᱟᱞᱟᱜᱽ ᱢᱟᱝ ᱠᱚ ᱨᱟᱠᱟᱵ ᱠᱮᱜᱼᱟ᱾ ᱟᱨ ᱚᱱᱟ ᱴᱟᱭᱤᱢ ᱨᱮ ᱡᱷᱟᱲᱠᱷᱚᱸᱰ ᱢᱩᱠᱛᱤ ᱢᱳᱨᱪᱟ ᱯᱷᱟᱭᱫᱟᱭ ᱩᱴᱷᱟᱹᱣ ᱠᱮᱜᱼᱟ ᱡᱮ ᱵᱟᱝᱟ ᱡᱩᱫᱤ ᱥᱴᱩᱰᱮᱱᱴ ᱱᱚᱣᱟ ᱟᱱᱫᱳᱞᱚᱱ ᱨᱤᱧ ᱟᱹᱜᱩ ᱠᱚᱣᱟ, ᱛᱟᱦᱚᱞᱮ ᱱᱚᱣᱟ ᱟᱱᱫᱳᱞᱚᱱ ᱫᱚ ᱟᱹᱰᱤ ᱪᱮᱛᱟᱱ ᱞᱮᱵᱮᱞ ᱫᱷᱟᱹᱵᱤᱡ ᱪᱟᱞᱟᱣ ᱫᱟᱲᱮᱭᱟᱜᱼᱟ᱾ ᱱᱚᱣᱟ ᱟᱱᱫᱳᱞᱚᱱ ᱫᱚ BJP ᱟᱹᱰᱤ ᱞᱚᱜᱚᱱᱮ ᱴᱷᱤᱠᱟᱹ ᱧᱟᱢ ᱠᱮᱜᱼᱟ᱾ ᱚᱱᱟ ᱠᱷᱟᱹᱛᱤᱨ BJP ᱦᱚᱸ ᱢᱤᱫᱴᱤᱡ ᱟᱞᱟᱜᱽ ᱨᱟᱡᱽᱡᱚ ᱨᱮᱱᱟᱜ ᱢᱤᱫᱴᱤᱡ ᱢᱟᱝ ᱮ ᱫᱚᱦᱚ ᱠᱮᱜᱼᱟᱭ᱾ ᱟᱨ 15 ᱱᱚᱵᱷᱮᱢᱵᱚᱨ 2000 ᱨᱮᱫᱚ ᱚᱴᱚᱞ ᱵᱤᱦᱟᱨᱤ ᱵᱟᱡᱽᱯᱮᱭᱤ, ᱡᱟᱦᱟᱸᱭ ᱩᱱ ᱥᱚᱢᱚᱭ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱᱤ ᱢᱤᱫᱴᱤᱡ ᱟᱞᱟᱜᱽ ᱨᱟᱡᱽᱡᱚ ᱨᱮᱱᱟᱜ ᱫᱚᱨᱡᱟᱭ ᱮᱢᱟᱣᱟᱫᱼᱟ ᱡᱷᱟᱲᱠᱷᱚᱸᱰ ᱫᱚ᱾ 2000 ᱨᱮ ᱡᱚᱠᱷᱚᱱ ᱱᱟᱣᱟ ᱥᱚᱨᱠᱟᱨᱮ ᱵᱮᱱᱟᱣ ᱮᱱᱟ, JVM ᱠᱷᱚᱱᱟᱜ ᱵᱟᱵᱩᱞᱟᱞ ᱢᱟᱨᱟᱱᱰᱤ, ᱦᱚᱲ ᱢᱤᱫᱴᱤᱡ ᱟᱥᱟ ᱛᱟᱦᱮᱸ ᱠᱟᱱ ᱛᱟᱠᱚᱣᱟ ᱡᱮ ᱵᱟᱝᱟ ᱱᱤᱛᱚᱜ ᱫᱚ ᱢᱤᱫᱴᱤᱡ ᱱᱟᱣᱟ ᱪᱮᱧᱡᱤᱝ ᱧᱮᱞ ᱧᱟᱢᱚᱜᱼᱟ ᱱᱚᱣᱟ ᱡᱷᱟᱲᱠᱷᱚᱸᱰ ᱨᱮ, ᱡᱟᱦᱟᱸ ᱫᱚ ᱢᱟᱲᱟᱝ ᱠᱷᱚᱱ ᱩᱱᱟᱹᱜ ᱚᱛᱛᱟᱪᱟᱨ ᱟᱹᱜᱩ ᱟᱠᱟᱱᱟ ᱱᱚᱰᱮ ᱡᱷᱟᱲᱠᱷᱚᱸᱰ ᱨᱮᱱ ᱦᱚᱲ ᱪᱮᱛᱟᱱ ᱨᱮ᱾ ᱛᱚ ᱱᱤᱛᱚᱜ ᱫᱚ ᱯᱟᱞᱮᱱ ᱱᱟᱣᱟ ᱪᱮᱧᱡᱤᱝ ᱢᱤᱫᱴᱤᱡ ᱱᱟᱦᱟᱜ ᱱᱚᱰᱮ ᱧᱮᱞ ᱧᱟᱢᱚᱜᱼᱟ᱾ ᱛᱚ ᱱᱚᱣᱟ ᱢᱟ ᱛᱟᱦᱮᱸ ᱠᱟᱱᱟ ᱱᱤᱛᱚᱜ ᱫᱷᱟᱹᱵᱤᱡ ᱛᱮᱭᱟᱜ ᱡᱟᱦᱟᱸ ᱡᱷᱟᱲᱠᱷᱚᱸᱰ ᱟᱹᱣᱨᱤ ᱵᱮᱱᱟᱜ ᱫᱷᱟᱹᱵᱤᱡ ᱨᱮᱱᱟᱜ ᱠᱟᱹᱦᱱᱤ᱾ ᱛᱚ ᱛᱚ ᱱᱤᱛᱚᱜ ᱫᱚᱵᱚᱱ ᱴᱷᱤᱠᱟᱹᱭᱟ 2000 ᱠᱷᱚᱱᱟᱜ 2024 ᱫᱷᱟᱹᱵᱤᱡ ᱨᱮᱱᱟᱜ ᱯᱩᱨᱟᱹ ᱯᱚᱞᱤᱴᱤᱠᱥ ᱥᱤᱥᱴᱮᱢ, ᱢᱟᱱᱮ ᱪᱮᱫ ᱪᱤᱠᱟᱹ ᱟᱠᱟᱱᱟ ᱡᱷᱟᱲᱠᱷᱚᱸᱰ ᱨᱮ, ᱱᱚᱣᱟ ᱵᱷᱤᱰᱤᱭᱳ ᱨᱮ ᱱᱤᱛᱚᱜ ᱞᱟᱦᱟ ᱥᱮᱱ ᱵᱚᱱ ᱴᱷᱤᱠᱟᱹᱭᱟ ᱦᱟᱸᱜ᱾ ᱥᱟᱞ 2000 ᱨᱮ ᱡᱚᱠᱷᱚᱱ ᱤᱞᱮᱠᱥᱚᱱ ᱦᱩᱭᱩᱜᱼᱟ, ᱵᱤᱡᱮᱯᱤ ᱠᱚ ᱧᱟᱢᱟ 32 ᱥᱤᱴ᱾ ᱟᱨ ᱩᱱ ᱥᱚᱢᱚᱭ ᱫᱚ ᱵᱟᱵᱩᱞᱟᱞ ᱢᱟᱨᱟᱱᱰᱤ ᱯᱨᱚᱛᱷᱚᱢ ᱢᱩᱠᱷᱭᱚᱢᱚᱱᱛᱨᱤ ᱡᱷᱟᱲᱠᱷᱚᱸᱰ ᱨᱤᱱᱤᱡ ᱮ ᱵᱮᱱᱟᱣ ᱮᱱᱟ᱾ ᱢᱟᱨᱟᱱᱰᱤᱭᱟᱜ ᱥᱚᱨᱠᱟᱨ ᱫᱚ ᱩᱱ ᱥᱚᱢᱚᱭ ᱢᱟᱱᱮ ᱟᱹᱰᱤ ᱵᱮᱥ ᱵᱷᱤᱡᱚᱱ ᱟᱹᱜᱩ ᱠᱟᱛᱮ ᱦᱮᱡ ᱞᱮᱱᱟᱭ, ᱡᱟᱦᱟᱸ ᱫᱚ ᱨᱳᱰ ᱨᱮᱱᱟᱜ ᱠᱟᱱᱮᱠᱴᱤᱵᱷᱤᱴᱤ, ᱚᱱᱟ ᱢᱮᱱ ᱢᱚᱠᱥᱚᱫ ᱛᱟᱭ ᱛᱟᱦᱮᱸ ᱠᱟᱱᱟ ᱡᱮ ᱵᱟᱝ ᱨᱳᱰ ᱨᱮᱱᱟᱜ ᱠᱟᱱᱮᱠᱴᱤᱵᱷᱤᱴᱤ ᱟᱨ ᱜᱚᱴᱟ ᱯᱟᱲᱟ ᱨᱮᱱᱟᱜ ᱨᱳᱰ ᱢᱮᱥᱟ ᱠᱟᱛᱮ ᱨᱟᱸᱪᱤ ᱨᱮ ᱠᱟᱱᱮᱠᱴᱟᱭ ᱢᱮᱱᱛᱮ᱾ ᱟᱨ ᱱᱚᱣᱟ ᱨᱮᱱᱟᱜ ᱥᱤᱞᱟᱭᱱᱟᱥ ᱫᱚ ᱦᱩᱭᱱᱟ 2002 ᱨᱮ, ᱡᱟᱦᱟᱸ ᱫᱚ ᱟᱡᱟᱜ ᱢᱤᱫᱴᱤᱡ ᱠᱩᱠᱢᱩ ᱛᱟᱦᱮᱸ ᱠᱟᱱᱟ ᱡᱮ ᱵᱟᱝ ᱜᱚᱴᱟ ᱯᱟᱲᱟ ᱨᱮᱱᱟᱜ ᱨᱳᱰ ᱢᱤᱫᱴᱤᱡ ᱠᱟᱱᱮᱠᱴᱤᱵᱷᱤᱴᱤ ᱭᱟᱹᱧ ᱨᱟᱸᱪᱤ ᱨᱮ ᱜᱚᱴᱟ, ᱟᱨ ᱨᱟᱸᱪᱤ ᱨᱮᱱᱟᱜ ᱚᱱᱟ ᱡᱟᱭᱜᱟ ᱨᱮᱫᱚ ᱳᱵᱷᱟᱨ ᱵᱨᱤᱡᱽ ᱥᱤᱥᱴᱮᱢ ᱛᱟᱦᱮᱱ ᱢᱟ, ᱡᱮ ᱵᱟᱝ ᱜᱚᱴᱟ ᱯᱟᱲᱟ ᱨᱮᱱᱟᱜ ᱚᱱᱟ ᱛᱚ ᱢᱮᱱ ᱨᱳᱰ ᱛᱟᱦᱮᱱ ᱢᱟ᱾ ᱡᱮᱭᱥᱮ ᱢᱤᱫᱴᱤᱡ ᱱᱚᱭᱰᱟ ᱥᱩᱨ ᱨᱮ ᱢᱮᱱᱟᱜ ᱟᱠᱟᱫ ᱜᱨᱮᱴᱟᱨ ᱱᱚᱭᱰᱟ, ᱚᱱᱠᱟ ᱜᱮ ᱢᱤᱫᱴᱤᱡ ᱜᱨᱮᱴᱟᱨ ᱨᱟᱸᱪᱤ ᱵᱮᱱᱟᱣ ᱨᱮᱱᱟᱜ ᱢᱤᱫᱴᱤᱡ ᱟᱥᱟ ᱛᱟᱦᱮᱸ ᱠᱟᱱ ᱛᱟᱭᱟ᱾ ᱟᱨ ᱤᱱᱟᱹ ᱯᱚᱨᱮ ᱠᱷᱟᱱ ᱜᱮ ᱵᱟᱵᱩᱞᱟᱞ ᱢᱟᱨᱟᱱᱰᱤᱭᱟᱜ ᱥᱤᱮᱢ ᱯᱚᱫᱽ ᱪᱟᱞᱟᱣᱮᱱ ᱛᱟᱭᱟ᱾ ᱥᱤᱮᱢ ᱯᱚᱫᱽ ᱪᱟᱞᱟᱣ ᱨᱮᱱᱟᱜ ᱫᱚ ᱢᱮᱱ ᱠᱟᱨᱚᱱ ᱛᱟᱦᱮᱸ ᱠᱟᱱᱟ ᱡᱮ ᱵᱟᱝ ᱯᱟᱨᱴᱤ ᱯᱟᱨᱴᱤ ᱵᱷᱤᱛᱤᱨ ᱨᱮ ᱮᱴᱠᱮᱴᱚᱬᱮ ᱤᱫᱤ ᱠᱟᱛᱮ᱾ ᱯᱚᱨᱮ ᱠᱷᱟᱱ ᱜᱮ ᱚᱨᱡᱩᱱ ᱢᱩᱱᱰᱟ ᱢᱩᱠᱷᱭᱚᱢᱚᱱᱛᱨᱤ ᱵᱮᱱᱟᱜ ᱟᱭ, ᱡᱟᱦᱟᱸ ᱫᱚ ᱵᱤᱡᱮᱯᱤ ᱯᱟᱥᱴᱟ ᱠᱷᱚᱱᱟᱜ᱾ ᱟᱨ ᱚᱨᱡᱩᱱ ᱢᱩᱱᱰᱟ ᱦᱟᱸᱜ 2 ᱥᱮᱨᱢᱟ ᱦᱟᱸᱜ ᱠᱟᱹᱢᱤ ᱯᱚᱨᱮ ᱠᱷᱟᱱ ᱜᱮ ᱟᱨᱦᱚᱸ ᱤᱞᱮᱠᱥᱚᱱ ᱦᱩᱭᱱᱟ᱾ ᱥᱟᱞ 2005 ᱨᱮ ᱮᱱᱰᱤᱮ, ᱡᱟᱦᱟᱸ ᱫᱚ ᱵᱤᱡᱮᱯᱤ, 30 ᱥᱤᱴ ᱮ ᱧᱟᱢ ᱞᱮᱜᱼᱟ, ᱡᱮᱮᱢᱮᱢ ᱮ ᱧᱟᱢ ᱞᱮᱜᱼᱟ 12 ᱥᱤᱴ, ᱠᱚᱝᱜᱨᱮᱥ ᱮ ᱧᱟᱢ ᱞᱮᱜᱼᱟ 11 ᱥᱤᱴ᱾ ᱟᱨ ᱱᱤᱭᱟᱹ 5 ᱥᱟᱞ ᱨᱮᱜᱮ ᱢᱟᱱᱮ ᱪᱟᱨᱴᱤ ᱥᱚᱨᱠᱟᱨ ᱠᱚ ᱵᱚᱫᱚᱞᱚᱜᱼᱟ ᱠᱚ, ᱡᱟᱦᱟᱸ ᱫᱚ ᱯᱨᱚᱛᱷᱚᱢ ᱥᱤᱵᱩ ᱥᱚᱨᱮᱱ ᱮ ᱛᱟᱦᱮᱸ ᱠᱟᱱᱟ, ᱤᱱᱟᱹ ᱯᱚᱨᱮ ᱚᱨᱡᱩᱱ ᱢᱩᱱᱰᱟ, ᱤᱱᱟᱹ ᱯᱚᱨᱮ ᱤᱱᱰᱤᱯᱮᱱᱰᱮᱱᱴ ᱠᱮᱱᱰᱤᱰᱮᱴ ᱮ ᱛᱟᱦᱮᱸ ᱠᱟᱱᱟ ᱢᱚᱫᱷᱩ ᱠᱚᱲᱟ, ᱤᱱᱟᱹ ᱯᱚᱨᱮ ᱟᱨᱦᱚᱸ ᱥᱤᱵᱩ ᱥᱚᱨᱮᱱ ᱜᱮ ᱦᱮᱡ ᱮᱱᱟᱭ᱾ ᱤᱱᱟᱹ ᱯᱚᱨᱮ ᱤᱞᱮᱠᱥᱚᱱ ᱦᱩᱭᱩᱜᱼᱟ 2009 ᱨᱮ, ᱵᱤᱡᱮᱯᱤ 18 ᱥᱤᱴ ᱦᱮᱡ ᱟᱭᱟ, ᱡᱮᱮᱢᱮᱢ 18 ᱥᱤᱴ ᱦᱮᱡ ᱟᱭᱟ, ᱟᱨ ᱠᱚᱝᱜᱨᱮᱥ ᱦᱮᱡ ᱟᱭᱟ 14 ᱥᱤᱴ᱾ ᱫᱷᱟᱣ ᱦᱚᱸ ᱯᱮᱭᱟ ᱥᱤᱮᱢ ᱠᱚ ᱵᱮᱱᱟᱜᱼᱟ᱾ ᱡᱚᱛᱚ ᱠᱷᱚᱱᱟᱜ ᱢᱟᱲᱟᱝ ᱡᱮᱮᱢᱮᱢ ᱨᱤᱱᱤᱡ ᱥᱤᱵᱩ ᱥᱚᱨᱮᱱᱟᱜ ᱥᱚᱨᱠᱟᱨ ᱵᱮᱱᱟᱜᱼᱟ᱾ ᱠᱤᱪᱷᱩ ᱫᱤᱱ ᱵᱤᱡᱮᱯᱤᱭᱟᱜ ᱥᱚᱨᱠᱟᱨ ᱛᱟᱦᱮᱱᱟ, ᱤᱱᱟᱹ ᱯᱚᱨᱮ ᱠᱷᱟᱱ ᱜᱮ ᱠᱤᱪᱷᱩ ᱫᱤᱱ ᱟᱨᱦᱚᱸ ᱢᱤᱫ ᱫᱷᱟᱣ ᱡᱮᱮᱢᱮᱢ ᱨᱮᱱᱟᱜ ᱥᱚᱨᱠᱟᱨ ᱦᱤᱡᱩᱜᱼᱟ, ᱡᱟᱦᱟᱸ ᱫᱚ ᱤᱱᱟᱹ ᱴᱟᱭᱤᱢ ᱨᱮ ᱦᱮᱢᱚᱱᱛ ᱥᱚᱨᱮᱱ ᱥᱤᱮᱢ ᱮ ᱵᱮᱱᱟᱜᱼᱟ᱾ ᱤᱱᱟᱹ ᱯᱚᱨᱮ ᱡᱚᱠᱷᱚᱱ 2014 ᱨᱮᱱᱟᱜ ᱵᱷᱳᱴ ᱦᱩᱭᱩᱜᱼᱟ, 2014 ᱨᱮᱫᱚ ᱵᱤᱡᱮᱯᱤ ᱮᱠᱞᱟ 37 ᱥᱤᱴ ᱮ ᱧᱟᱢ ᱞᱮᱫᱟ, ᱡᱮᱮᱢᱮᱢ 19 ᱥᱤᱴ ᱟᱨ ᱠᱚᱝᱜᱨᱮᱥ 6 ᱥᱤᱴ᱾ ᱮᱠᱢᱟᱛᱨᱚ ᱵᱤᱡᱮᱯᱤᱭᱟᱜ ᱜᱮ ᱩᱱ ᱥᱚᱢᱚᱭ ᱨᱮᱱᱟᱜ ᱱᱤᱛᱚᱜ ᱫᱷᱟᱹᱵᱤᱡ ᱨᱮᱱᱟᱜ ᱡᱷᱟᱲᱠᱷᱚᱸᱰ ᱛᱮ, ᱢᱟᱱᱮ 2014 ᱫᱷᱟᱹᱵᱤᱡ ᱨᱮᱱᱟᱜ ᱡᱷᱟᱲᱠᱷᱚᱸᱰ ᱛᱮ ᱵᱤᱡᱮᱯᱤ ᱮᱠᱢᱟᱛᱨᱚ, ᱢᱟᱱᱮ ᱵᱤᱡᱮᱯᱤ ᱜᱮ ᱱᱚᱝᱠᱟᱱ ᱥᱚᱨᱠᱟᱨ ᱮ ᱵᱮᱱᱟᱣ ᱮᱱᱟ 2014 ᱯᱚᱨᱮ, ᱡᱮ ᱵᱟᱝᱟ ᱡᱟᱦᱟᱸ ᱫᱚ 5 ᱥᱟᱞ ᱡᱟᱦᱟᱸᱭ ᱠᱟᱹᱢᱤ ᱠᱟᱱ ᱛᱟᱦᱮᱸᱫ, ᱚᱱᱟ ᱟᱡ ᱮ ᱯᱩᱨᱟᱹᱣ ᱠᱟᱜᱼᱟ ᱵᱤᱡᱮᱯᱤ, ᱡᱟᱦᱟᱸ ᱫᱚ 2019 ᱫᱷᱟᱹᱵᱤᱡ᱾ ᱟᱨ ᱤᱱᱟᱹ ᱯᱚᱨᱮ 2019 ᱟᱜ ᱵᱷᱳᱴ ᱦᱩᱭᱩᱜᱼᱟ, ᱡᱟᱦᱟᱸ ᱫᱚ ᱵᱤᱡᱮᱯᱤ 26 ᱥᱤᱴ ᱮ ᱧᱟᱢᱟ, ᱡᱮᱮᱢᱮᱢ 30 ᱥᱤᱴ ᱮ ᱧᱟᱢᱟ ᱟᱨ ᱠᱚᱝᱜᱨᱮᱥ 18 ᱥᱤᱴ ᱮ ᱧᱟᱢᱟ᱾ ᱥᱚᱨᱮᱱ ᱥᱤᱮᱢ ᱮ ᱵᱮᱱᱟᱜᱼᱟ᱾ ᱱᱚᱣᱟ ᱠᱟᱱᱟ ᱡᱮ ᱵᱟᱝᱟ ᱱᱤᱛᱚᱜ ᱫᱷᱟᱹᱵᱤᱡ ᱨᱮᱱᱟᱜ ᱱᱟᱦᱟᱜ 2019 ᱫᱷᱟᱹᱵᱤᱡ ᱨᱮᱱᱟᱜ ᱤᱞᱮᱠᱥᱚᱱ ᱨᱮ ᱢᱟᱱᱮ ᱵᱟᱨ ᱵᱟᱨ ᱥᱤᱮᱢ ᱠᱚ ᱵᱚᱫᱚᱞ ᱠᱟᱱᱟ᱾ ᱟᱨ ᱱᱚᱣᱟ ᱨᱮᱱᱟᱜ ᱢᱮᱱ ᱠᱟᱨᱚᱱ ᱪᱮᱫ ᱠᱟᱱᱟ? ᱥᱤᱮᱢ ᱵᱚᱫᱚᱞ ᱨᱮᱱᱟᱜ ᱡᱚᱛᱚ ᱠᱷᱚᱱᱟᱜ ᱢᱮᱱ ᱠᱟᱨᱚᱱ ᱫᱚ ᱦᱩᱭᱱᱟ ᱡᱮ ᱵᱟᱝᱟ ᱡᱟᱦᱟᱸᱭ ᱯᱟᱨᱴᱤ ᱜᱮ ᱯᱩᱨᱟᱹ ᱯᱷᱩᱞ ᱢᱮᱡᱚᱨᱤᱴᱤ ᱫᱚ ᱱᱚᱰᱮ ᱫᱚ ᱵᱟᱭ ᱧᱟᱢᱟ᱾ ᱟᱨ ᱡᱚᱛᱚ ᱠᱷᱚᱱᱟᱜ ᱱᱚᱣᱟ ᱨᱮᱱᱟᱜ ᱢᱟᱨᱟᱝ ᱨᱤᱡᱚᱱ ᱫᱚ ᱦᱩᱭᱱᱟ, ᱱᱚᱰᱮ ᱫᱚ ᱦᱩᱭᱱᱟ ᱠᱟᱥᱴ ᱯᱚᱞᱤᱴᱤᱠᱥ, ᱢᱟᱱᱮ ᱡᱟᱹᱛᱤ ᱯᱚᱞᱤᱴᱤᱠᱥ, ᱡᱟᱹᱛᱤ ᱨᱟᱡᱽᱱᱤᱛᱤ, ᱡᱟᱦᱟᱸ ᱫᱚᱵᱚᱱ ᱡᱟᱹᱛᱤ ᱟᱫᱷᱟᱨ ᱛᱮ ᱨᱟᱡᱽᱱᱤᱛᱤ ᱡᱟᱦᱟᱸ ᱫᱚᱵᱚᱱ ᱢᱮᱛᱟᱜ ᱠᱟᱱᱟ᱾ ᱥᱮ ᱱᱚᱰᱮ ᱡᱩᱫᱤ ᱡᱟᱦᱟᱸᱭ ᱢᱟᱦᱛᱚ ᱢᱮᱱᱟᱜ ᱟᱠᱟᱫᱮᱭᱟ, ᱢᱟᱦᱛᱚ ᱠᱮᱱᱰᱤᱰᱮᱴ ᱮ ᱛᱤᱸᱜᱩᱱ ᱠᱟᱱᱟ, ᱮᱱᱠᱷᱟᱱ ᱫᱚ ᱢᱟᱦᱛᱚ ᱫᱚ ᱢᱟᱦᱛᱚ ᱜᱮᱠᱚ ᱮᱢᱟᱭᱟ᱾ ᱟᱹᱫᱤᱵᱟᱹᱥᱤ ᱡᱟᱦᱟᱸ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱚᱱᱟ ᱡᱟᱭᱜᱟ ᱨᱮᱫᱚ ᱟᱹᱫᱤᱵᱟᱹᱥᱤ ᱜᱮᱠᱚ ᱧᱟᱢᱟ, ᱟᱨ ᱡᱟᱦᱟᱸ ᱨᱮ ᱮᱴᱟᱜ ᱡᱟᱹᱛ ᱢᱮᱱᱟᱜ ᱟᱠᱟᱫ ᱠᱚᱣᱟ, ᱚᱸᱰᱮ ᱫᱚ ᱮᱴᱟᱜ ᱡᱟᱹᱛ ᱜᱮᱠᱚ ᱧᱟᱢᱟ᱾ ᱪᱮᱫᱟᱜ ᱥᱮ ᱱᱚᱣᱟ ᱡᱷᱟᱲᱠᱷᱚᱸᱰ ᱜᱮ ᱢᱤᱫᱴᱤᱡ ᱱᱚᱝᱠᱟ ᱨᱟᱡᱽᱡᱚ ᱠᱟᱱᱟ ᱡᱮ ᱵᱟᱝᱟ ᱡᱟᱦᱟᱸᱭ ᱫᱚ ᱮᱴᱟᱜ ᱡᱟᱹᱛ ᱨᱤᱱ ᱡᱮ ᱵᱤᱫᱷᱟᱭᱚᱠ ᱫᱚ ᱱᱟᱥᱮᱱᱟᱜ ᱦᱚᱸ ᱵᱟᱠᱚ ᱯᱟᱹᱛᱭᱟᱹᱣ ᱟᱠᱚᱣᱟ᱾ ᱱᱚᱣᱟ ᱫᱚ ᱱᱚᱣᱟ ᱟᱫᱷᱟᱨ ᱛᱮ ᱞᱟᱹᱭᱩᱜ ᱠᱟᱱᱟ, ᱡᱟᱦᱟᱸ ᱤᱞᱮᱠᱥᱚᱱ ᱯᱮ ᱧᱮᱞ ᱫᱟᱲᱮᱭᱟᱜ ᱠᱟᱱᱟ, 2005 ᱨᱮᱱᱟᱜ ᱤᱞᱮᱠᱥᱚᱱ ᱨᱮ 12ᱴᱤ ᱤᱱᱰᱤᱯᱮᱱᱰᱮᱱᱴ ᱠᱮᱱᱰᱤᱰᱮᱴ ᱠᱚ ᱫᱟᱲᱮ ᱞᱮᱱᱟ ᱠᱚ᱾ ᱡᱟᱦᱟᱸᱭ ᱡᱟᱦᱟᱸ ᱡᱟᱹᱛ ᱨᱤᱱᱤᱡ ᱮ ᱛᱤᱸᱜᱩ ᱟᱠᱟᱱᱟ, ᱩᱱᱤ ᱫᱚ ᱚᱱᱟ ᱡᱟᱹᱛ ᱨᱤᱱᱤᱡ ᱜᱮ ᱮᱢᱟᱭᱟ᱾ ᱚᱱᱟ ᱮᱨᱤᱭᱟ ᱨᱮᱫᱚ ᱡᱟᱦᱟᱸ ᱛᱤᱱᱟᱹᱜ ᱵᱷᱟᱹᱜᱤ ᱜᱮ ᱱᱮᱛᱟ ᱜᱮ ᱪᱟᱞᱟᱜ, ᱮᱴᱟᱜ ᱦᱚᱲ ᱫᱚ ᱵᱷᱳᱴ ᱵᱟᱭ ᱮᱢᱟᱭᱟ, ᱩᱱᱤ ᱫᱚ ᱚᱱᱟ ᱡᱟᱹᱛ ᱨᱤᱱᱤᱡ ᱜᱮ ᱯᱟᱹᱛᱭᱟᱹᱣ ᱟᱭᱟᱭ᱾ 2008 ᱨᱮᱱᱟᱜ ᱤᱞᱮᱠᱥᱚᱱ ᱨᱮ ᱱᱚ ᱤᱱᱰᱤᱯᱮᱱᱰᱮᱱᱴ ᱠᱮᱱᱰᱤᱰᱮᱴ ᱠᱚ ᱫᱟᱲᱮ ᱞᱮᱱᱟ ᱠᱚ᱾ 81 ᱥᱤᱴ ᱨᱮᱱᱟᱜ ᱵᱷᱳᱴᱤᱝ ᱨᱮ ᱡᱩᱫᱤ 12 ᱤᱱᱰᱤᱯᱮᱱᱰᱮᱱᱴ ᱠᱮᱱᱰᱤᱰᱮᱴ ᱠᱚ ᱫᱟᱲᱮᱭᱟᱜ ᱠᱟᱱᱟ, ᱛᱟᱦᱚᱞᱮ ᱱᱚᱣᱟ ᱛᱮ ᱴᱷᱤᱠᱟᱹᱜᱼᱟ ᱡᱮ ᱵᱟᱝᱟ ᱛᱤᱱᱟᱹᱜ ᱟᱸᱴ ᱦᱚᱲ, ᱛᱤᱱᱟᱹᱜ ᱟᱸᱴ ᱮᱴᱟᱜ ᱨᱤᱱ ᱱᱮᱛᱟ ᱠᱚ ᱯᱟᱹᱛᱭᱟᱹᱣ ᱟᱠᱚᱣᱟ ᱥᱮ ᱱᱤᱡᱮᱨ ᱱᱮᱛᱟ ᱠᱚ ᱯᱟᱹᱛᱭᱟᱹᱣ ᱟᱠᱚᱣᱟ ᱢᱤᱫᱴᱮᱱ᱾ ᱱᱩᱠᱩ ᱫᱚ ᱡᱷᱟᱲᱠᱷᱚᱸᱰ ᱨᱮᱱ ᱦᱚᱲ ᱫᱚ ᱡᱟᱹᱥᱛᱤ ᱠᱟᱭᱛᱮ ᱫᱚ ᱯᱟᱨᱴᱤ ᱫᱚ ᱵᱟᱠᱚ ᱧᱮᱞᱟ, ᱚᱠᱚᱭ ᱛᱤᱸᱜᱩ ᱟᱠᱟᱱᱟᱭ, ᱚᱠᱟ ᱡᱟᱹᱛ ᱨᱤᱱᱤᱡ ᱠᱟᱱᱟᱭ, ᱚᱱᱟ ᱧᱮᱞ ᱠᱟᱛᱮ ᱡᱟᱹᱥᱛᱤ ᱠᱟᱭᱛᱮ ᱠᱚ ᱵᱷᱳᱴᱤᱝᱟ᱾ ᱫᱤᱥᱚᱢ ᱜᱩᱨᱩ ᱥᱤᱵᱩ ᱥᱚᱨᱮᱱ ᱢᱤᱫᱴᱮᱱ ᱡᱟᱦᱟᱸᱭ ᱵᱚᱱ ᱵᱟᱲᱟᱭ, ᱢᱮᱛᱟᱭ ᱠᱟᱱᱟ, ᱩᱱᱤ ᱫᱚ 1970 ᱴᱟᱭᱤᱢ ᱨᱮᱫᱚ ᱢᱟᱱᱮ ᱡᱷᱟᱲᱠᱷᱚᱸᱰ ᱨᱮᱱ ᱟᱹᱫᱤᱵᱟᱹᱥᱤ ᱠᱚ ᱞᱟᱜᱟᱱ ᱟᱹᱰᱤ ᱟᱸᱴ ᱞᱟᱹᱲᱦᱟᱹᱭ ᱮ ᱞᱟᱲᱦᱟᱣ ᱞᱮᱱᱟ ᱠᱚ᱾ ᱟᱹᱫᱤᱵᱟᱹᱥᱤ ᱠᱚ ᱞᱟᱜᱟᱱ ᱮ ᱞᱟᱹᱲᱦᱟᱹᱭ ᱞᱮᱫ ᱨᱮᱦᱚᱸ, ᱮᱱᱛᱮ ᱨᱮᱦᱚᱸ ᱱᱚᱰᱮ ᱫᱚ ᱡᱷᱟᱲᱠᱷᱚᱸᱰ ᱨᱮ ᱢᱤᱫᱴᱤᱡ ᱥᱮᱱᱴᱟᱨ, ᱡᱟᱦᱟᱸᱭ ᱫᱚ ᱥᱮᱱᱴᱨᱟᱞ ᱠᱚ ᱢᱮᱛᱟᱭᱟ, ᱡᱟᱦᱟᱸᱭ ᱫᱚ ᱢᱟᱱᱮ ᱠᱷᱟᱹᱴᱤ ᱠᱮᱱᱰᱤᱰᱮᱴ ᱵᱟᱹᱱᱩᱜ ᱟᱠᱟᱫ ᱠᱚᱣᱟ᱾ ᱪᱮᱫᱟᱜ ᱥᱮ ᱥᱤᱵᱩ ᱥᱚᱨᱮᱱ, ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱥᱟᱱᱛᱟᱲ ᱠᱚ ᱞᱟᱜᱟᱱ ᱩᱱᱟᱹᱜ ᱞᱟᱹᱲᱦᱟᱹᱭ ᱞᱟᱲᱟᱣ ᱞᱮᱱᱟ, ᱮᱱᱛᱮ ᱨᱮᱦᱚᱸ ᱱᱩᱭᱟᱜ ᱥᱚᱨᱠᱟᱨ ᱢᱟᱱᱮ ᱰᱷᱚᱝ ᱫᱷᱟᱨᱟ ᱛᱮᱫ ᱫᱚ ᱟᱹᱣᱨᱤ ᱵᱮᱱᱟᱜᱼᱟ ᱦᱟᱸᱜ ᱡᱷᱟᱲᱠᱷᱚᱸᱰ ᱵᱷᱤᱛᱤᱨ ᱨᱮᱜᱮ᱾ ᱥᱮ ᱱᱚᱰᱮ ᱫᱚ ᱠᱤᱪᱷᱩ ᱜᱟᱱ ᱡᱟᱭᱜᱟ ᱨᱮᱫᱚ ᱠᱚᱝᱜᱨᱮᱥ ᱟᱹᱰᱤ ᱥᱴᱨᱚᱝ ᱢᱮᱱᱟᱜ ᱟᱠᱟᱫᱮᱭᱟ, ᱠᱤᱪᱷᱩ ᱜᱟᱱ ᱡᱟᱭᱜᱟ ᱨᱮᱫᱚ ᱵᱤᱡᱮᱯᱤ ᱟᱹᱰᱤ ᱥᱴᱨᱚᱝ ᱢᱮᱱᱟᱜ ᱟᱠᱟᱫᱮᱭᱟ, ᱟᱨ ᱠᱤᱪᱷᱩ ᱜᱟᱱ ᱡᱟᱭᱜᱟ ᱨᱮᱫᱚ ᱡᱮᱮᱢᱮᱢ ᱟᱹᱰᱤ ᱟᱸᱴ ᱥᱴᱨᱚᱝ ᱢᱮᱱᱟᱜ ᱟᱠᱟᱫᱮᱭᱟ᱾ ᱚᱱᱟ ᱮᱨᱤᱭᱟ ᱨᱮᱫᱚ ᱢᱟᱱᱮ ᱪᱮᱧᱡᱽ ᱜᱮ ᱵᱟᱠᱚ ᱪᱮᱧᱡᱚᱜᱼᱟ᱾ ᱡᱟᱦᱟᱸ ᱞᱮᱠᱟ ᱫᱚ ᱧᱮᱞ ᱠᱟᱱᱟ ᱵᱟᱦᱨᱟᱜᱚᱲᱟ ᱵᱤᱫᱷᱟᱱ ᱥᱚᱵᱷᱟ ᱨᱮ, ᱢᱟᱱᱮ ᱱᱚᱰᱮ ᱫᱚ ᱡᱮᱮᱢᱮᱢ ᱜᱮ ᱫᱟᱲᱮ ᱠᱟᱱᱟᱭ ᱱᱟᱦᱟᱜ ᱮᱦᱚᱵ ᱠᱷᱚᱱᱟᱜ ᱱᱟᱦᱟᱜ᱾ ᱱᱤᱛᱚᱜ ᱫᱷᱟᱹᱵᱤᱡ ᱛᱮ ᱮᱴᱟᱜ ᱯᱟᱨᱴᱤ ᱫᱚ ᱟᱹᱣᱨᱤ ᱜᱮᱠᱚ ᱫᱟᱲᱮᱜᱼᱟ, ᱟᱨ ᱵᱷᱚᱵᱤᱥᱥᱚᱛ ᱨᱮᱦᱚᱸ ᱠᱚ ᱫᱟᱲᱮᱭᱟᱜᱼᱟ ᱥᱮ ᱵᱟᱠᱚ ᱫᱟᱲᱮᱭᱟᱜᱼᱟ, ᱚᱱᱟ ᱫᱚ ᱞᱟᱹᱭ ᱢᱩᱥᱠᱤᱞ ᱜᱮᱭᱟ᱾ ᱟᱨ ᱱᱚᱝᱠᱟ ᱵᱷᱳᱴᱤᱝ ᱠᱷᱟᱹᱛᱤᱨ ᱛᱮ ᱢᱟᱱᱮ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱜᱮ CM ᱯᱚᱫᱽ ᱨᱮ ᱢᱮᱱᱟᱜ ᱟᱠᱟᱫ ᱠᱚᱣᱟ, ᱢᱟᱱᱮ ᱚᱠᱚᱭ ᱦᱚᱸ ᱵᱷᱟᱹᱜᱤ ᱴᱷᱤᱠ ᱵᱟᱠᱚ ᱠᱟᱹᱢᱤ ᱟᱠᱟᱫ᱾ ᱪᱮᱫᱟᱜ ᱥᱮ ᱡᱚᱛᱚ ᱦᱚᱲᱟᱜ ᱜᱮ, ᱡᱟᱦᱟᱸ ᱛᱤᱱᱟᱹᱜ ᱜᱮ CM ᱠᱚ ᱵᱮᱱᱟᱣ ᱟᱠᱟᱱ, ᱡᱚᱛᱚ ᱦᱚᱲᱟᱜ ᱴᱟᱨᱜᱮᱴ ᱛᱟᱦᱮᱸ ᱠᱟᱱᱟ ᱱᱤᱛᱚᱜ ᱫᱷᱟᱹᱵᱤᱡ ᱛᱮ ᱡᱟᱹᱥᱛᱤ ᱫᱤᱱ ᱪᱤᱠᱟᱹ CM ᱯᱚᱫᱽ ᱨᱤᱧ ᱛᱟᱦᱮᱱᱟ ᱟᱨ ᱡᱟᱹᱥᱛᱤ ᱠᱷᱚᱱ ᱡᱟᱹᱥᱛᱤ ᱠᱚᱨᱟᱯᱥᱚᱱ, ᱢᱟᱱᱮ ᱤᱧ ᱪᱤᱠᱟᱹ ᱠᱚᱨᱟᱯᱥᱚᱱ ᱟᱛᱮ ᱡᱚᱛᱚ ᱠᱷᱚᱱ ᱡᱟᱹᱥᱛᱤ ᱠᱷᱚᱱ ᱡᱟᱹᱥᱛᱤ ᱪᱤᱠᱟᱹ ᱠᱚᱨᱟᱯᱥᱚᱱ ᱟᱛᱮ ᱯᱩᱭᱥᱟᱹᱧ ᱠᱟᱢᱟᱣᱟ᱾ ᱪᱮᱫᱟᱜ ᱥᱮ ᱱᱚᱰᱮ ᱢᱟ ᱢᱤᱫᱴᱤᱡ ᱥᱚᱨᱠᱟᱨ ᱛᱤᱥ ᱦᱚᱸ ᱵᱟᱭ ᱵᱮᱱᱟᱜᱼᱟ᱾ ᱮᱱᱠᱷᱟᱱ ᱫᱚ ᱥᱚᱠᱛᱚ ᱰᱷᱮᱨ ᱢᱟᱞ ᱪᱷᱟᱯᱟᱣ ᱢᱮ ᱟᱨ ᱥᱤᱫᱷᱟᱹ ᱯᱷᱳᱠᱟᱥ ᱮᱢ ᱢᱮ ᱡᱮ ᱟᱹᱰᱤ ᱫᱤᱱ ᱪᱤᱠᱟᱹᱛᱮ ᱱᱚᱰᱮ ᱥᱤᱴ ᱨᱤᱧ ᱛᱟᱦᱮᱱᱟ᱾ ᱚᱱᱟ ᱠᱷᱟᱹᱛᱤᱨ ᱱᱚᱰᱮ ᱨᱮᱱ ᱦᱚᱲᱟᱜ ᱫᱚ ᱡᱟᱦᱟᱸ ᱰᱮᱵᱷᱞᱚᱯ ᱦᱩᱭ ᱫᱚᱨᱠᱟᱨ ᱠᱟᱱᱟ ᱱᱤᱛᱚᱜ ᱫᱷᱟᱹᱵᱤᱡ ᱨᱮᱱᱟᱜ ᱱᱟᱦᱟᱜ, ᱰᱮᱵᱷᱞᱚᱯ ᱥᱮᱱ ᱫᱚ ᱥᱚᱨᱠᱟᱨ ᱫᱷᱮᱭᱟᱱ ᱮᱢ ᱠᱚ ᱦᱤᱲᱤᱧ ᱠᱮᱜᱼᱟ᱾ ᱵᱷᱟᱞᱮ ᱡᱟᱦᱟᱸᱭ ᱨᱮᱱ ᱜᱮ ᱥᱚᱨᱠᱟᱨ ᱠᱚ ᱦᱮᱡ ᱟᱠᱟᱱ ᱱᱤᱛᱚᱜ ᱫᱷᱟᱹᱵᱤᱡ ᱛᱮ ᱰᱮᱵᱷᱞᱚᱯ ᱥᱮᱱ ᱫᱚ ᱵᱟᱠᱚ ᱫᱷᱮᱭᱟᱱ ᱞᱟᱜᱼᱟ᱾ ᱠᱷᱟᱹᱞᱤ ᱠᱚ ᱧᱮᱞ ᱠᱮᱜᱼᱟ ᱯᱚᱠᱮᱴ ᱪᱤᱠᱟᱹᱧ ᱯᱮᱨᱮᱡᱟ ᱟᱨ ᱪᱤᱠᱟᱹᱛᱮ ᱱᱚᱣᱟ ᱥᱤᱴ ᱨᱮ ᱟᱹᱰᱤ ᱫᱤᱱᱤᱧ ᱫᱩᱲᱩᱵᱼᱟ᱾ ᱪᱮᱫᱟᱜ ᱥᱮ ᱱᱚᱰᱮ ᱢᱟ ᱢᱤᱫᱴᱤᱡ ᱯᱟᱨᱴᱤ ᱨᱮᱱᱟᱜ ᱥᱮ ᱢᱤᱫᱴᱤᱡ ᱱᱮᱛᱟ ᱢᱟ ᱟᱹᱰᱤ ᱫᱤᱱ ᱨᱟᱡᱽ ᱜᱮ ᱵᱟᱭ ᱪᱟᱹᱞᱩ ᱟᱠᱟᱱᱟ, ᱮᱱᱠᱷᱟᱱ ᱫᱚ ᱡᱚᱛᱚ ᱦᱚᱲᱟᱜ ᱜᱮ ᱱᱤᱡᱮᱨᱟᱜ ᱜᱮᱠᱚ ᱧᱮᱞ ᱟᱠᱟᱫᱼᱟ᱾ ᱟᱨ ᱚᱱᱟ ᱛᱟᱞᱟ ᱨᱮᱜᱮ ᱱᱚᱣᱟ ᱱᱚᱰᱮ ᱨᱤᱱ ᱡᱚᱱᱛᱟ ᱦᱟᱜ ᱢᱟᱱᱮ ᱡᱟᱦᱟᱸ ᱰᱮᱵᱷᱞᱚᱯ, ᱚᱱᱟ ᱫᱚᱠᱚ ᱢᱟᱞᱚᱴ ᱠᱮᱜᱼᱟ ᱱᱚᱰᱮ ᱨᱤᱱ ᱱᱮᱛᱟ ᱱᱟᱦᱟᱜ ᱡᱷᱟᱲᱠᱷᱚᱸᱰ ᱨᱤᱱ ᱫᱚ᱾ ᱡᱚᱠᱷᱚᱱ ᱢᱟᱹᱫᱷᱩ ᱠᱚᱲᱟ ᱛᱟᱦᱮᱸ ᱠᱟᱱᱟᱭ ᱤᱱᱰᱤᱯᱮᱱᱰᱮᱱᱴ ᱠᱮᱱᱰᱤᱰᱮᱴ CM ᱮ ᱵᱮᱱᱟᱣ ᱮᱱᱟ, ᱛᱟᱦᱞᱮ ᱩᱱᱤ ᱴᱟᱭᱤᱢ ᱨᱮ ᱱᱚᱣᱟ ᱠᱚᱭᱞᱟ ᱨᱮ 34,000 ᱠᱟᱨᱳᱲ ᱨᱮᱱᱟᱜ ᱜᱷᱚᱴᱟᱞᱟ ᱦᱩᱭ ᱞᱮᱱᱟ᱾ ᱟᱨ ᱡᱟᱦᱟᱸ ᱫᱚ ᱡᱮ ᱵᱟᱝᱟ ᱢᱟᱹᱫᱷᱩ ᱠᱚᱲᱟ ᱪᱮᱛᱟᱱ ᱨᱮ ᱢᱤᱫᱴᱤᱡ ᱤᱞᱡᱟᱢ ᱞᱟᱜᱟᱣ ᱮᱱᱟ ᱡᱮ ᱵᱟᱝᱟ 4,000 ᱠᱟᱨᱳᱲ ᱨᱮᱱᱟᱜ ᱢᱟᱱᱮ ᱢᱤᱫᱴᱤᱡ ᱜᱷᱚᱴᱟᱞᱟ ᱟᱠᱟᱫᱼᱟᱭ, ᱡᱚᱵᱠᱤ ᱜᱷᱚᱴᱟᱞᱟ ᱫᱚ 34,000 ᱠᱟᱨᱳᱲ ᱨᱮᱱᱟᱜ ᱛᱟᱦᱮᱸ ᱠᱟᱱᱟ᱾ ᱡᱟᱦᱟᱸ ᱴᱷᱤᱠᱟᱹ ᱯᱚᱨᱮ ᱫᱚ ᱢᱟᱹᱫᱷᱩ ᱠᱚᱲᱟ ᱦᱟᱜ 144 ᱠᱟᱨᱳᱲ ᱨᱮᱱᱟᱜ ᱡᱟᱦᱟᱸ ᱥᱚᱢᱯᱚᱛᱤ ᱠᱟᱱ ᱛᱟᱭᱟ, ᱚᱱᱟ ᱦᱚᱸᱠᱚ ᱡᱚᱵᱛ ᱠᱮᱜᱼᱟ ᱠᱚ ᱟᱨ 25 ᱞᱟᱠᱷ ᱦᱚᱸᱠᱚ ᱯᱷᱟᱭᱤᱱ ᱠᱮᱫᱮᱭᱟ, ᱯᱞᱟᱥ 3 ᱥᱮᱨᱢᱟ ᱡᱮᱞ ᱨᱮ ᱛᱟᱦᱮᱸ ᱠᱟᱱᱟᱭ ᱢᱟᱹᱫᱷᱩ ᱠᱚᱲᱟ, ᱡᱟᱦᱟᱸ ᱞᱮᱠᱟ ᱡᱚᱛᱚ ᱦᱚᱲ ᱯᱮ ᱵᱟᱰᱟᱭ ᱜᱮᱭᱟ ᱯᱮ᱾ ᱞᱮᱠᱟ 2014 ᱠᱷᱚᱱᱟᱜ 2019 ᱫᱷᱟᱹᱵᱤᱡ ᱨᱮᱱᱟᱜ ᱢᱟᱱᱮ CM ᱯᱚᱫᱽ ᱨᱮ ᱛᱟᱦᱮᱸ ᱠᱟᱱᱟᱭ ᱨᱚᱜᱷᱩᱵᱚᱨ ᱫᱟᱥ, ᱩᱱᱤ ᱪᱮᱛᱟᱱ ᱨᱮᱜᱮ ᱟᱡᱤᱡ ᱢᱤᱫᱴᱤᱡ ᱢᱚᱱᱛᱨᱤ ᱥᱚᱨᱭᱩ ᱨᱟᱭ ᱰᱟᱭᱨᱮᱠᱴ ᱤᱞᱡᱟᱢ ᱮ ᱞᱟᱜᱟᱣ ᱞᱟᱜᱼᱟ ᱡᱮ ᱵᱟᱝᱟ ᱨᱚᱜᱷᱩᱵᱚᱨ ᱥᱚᱨᱠᱟᱨ ᱫᱟᱨᱟᱭ ᱛᱮ ᱯᱷᱩᱰ ᱥᱠᱮᱢ ᱦᱩᱭᱩᱜ ᱠᱟᱱᱟ ᱢᱮᱱᱛᱮ᱾ ᱯᱚᱨᱮ ᱥᱚᱨᱭᱩ ᱨᱟᱭ ᱡᱚᱠᱷᱚᱱ BJP ᱵᱟᱹᱜᱤ ᱠᱮᱜᱼᱟᱭ ᱟᱨ ᱤᱱᱰᱤᱯᱮᱱᱰᱮᱱᱴ ᱠᱮᱱᱰᱤᱰᱮᱴ ᱦᱤᱥᱟᱹᱵ ᱛᱮ ᱵᱷᱳᱴ ᱮ ᱞᱟᱲᱟᱣ ᱮᱱᱟ, ᱰᱟᱭᱨᱮᱠᱴ CM ᱟᱜ ᱚᱯᱳᱡᱤᱥᱚᱱ ᱨᱮ ᱞᱟᱲᱟᱣ ᱮᱱᱟᱭ ᱟᱨ ᱫᱟᱲᱮ ᱦᱚᱸᱭ ᱫᱟᱲᱮᱭᱮᱱᱟ᱾ ᱛᱟᱦᱚᱞᱮ ᱯᱮ ᱴᱷᱤᱠᱟᱹ ᱫᱟᱲᱮᱭᱟᱜ ᱠᱟᱱᱟ ᱡᱷᱟᱲᱠᱷᱚᱸᱰ ᱨᱮᱱᱟᱜ ᱢᱟᱱᱮ ᱚᱠᱟ ᱞᱮᱵᱮᱞ ᱨᱮᱱᱟᱜ ᱠᱚᱨᱟᱯᱥᱚᱱ ᱦᱩᱭᱩᱜᱼᱟ ᱱᱚᱰᱮ ᱡᱷᱟᱲᱠᱷᱚᱸᱰ ᱨᱮ᱾ ᱟᱨ ᱱᱤᱭᱟᱹ ᱫᱷᱟᱣ ᱡᱟᱦᱟᱸ ᱞᱮᱠᱟ ᱯᱮ ᱧᱮᱞ ᱞᱟᱜᱼᱟ ᱡᱮ ᱵᱟᱝᱟ ᱦᱮᱢᱚᱱᱛ ᱥᱚᱨᱮᱱ ᱞᱮᱱᱰ ᱥᱠᱮᱢ ᱨᱮ ᱰᱟᱭᱨᱮᱠᱴ ᱮ ᱯᱷᱟᱸᱥᱟᱣ ᱞᱮᱱᱟ ᱥᱮ ᱡᱮᱞ ᱮ ᱪᱟᱞᱟᱣ ᱞᱮᱱᱟ, ᱦᱚᱸ ᱦᱩᱭ ᱫᱟᱲᱮᱭᱟᱜᱼᱟ ᱰᱟᱭᱨᱮᱠᱴ ᱟᱡᱟᱜ ᱩᱛᱟᱹᱨ ᱤᱱᱵᱷᱚᱞᱵᱷᱢᱮᱱᱴ ᱵᱟᱠᱚ ᱫᱮᱠᱷᱟᱣ ᱫᱟᱲᱮᱭᱟᱜᱼᱟ BJP, ᱚᱱᱟ ᱠᱷᱟᱹᱛᱤᱨ ᱦᱮᱢᱚᱱᱛ ᱥᱚᱨᱠᱟᱨ ᱮ ᱯᱩᱪᱩᱡ ᱮᱱᱟ᱾ ᱟᱨ ᱵᱟᱝᱠᱷᱟᱱ ᱫᱚ ᱦᱩᱱᱟᱹᱝ ᱦᱮᱢᱚᱱᱛ ᱥᱚᱨᱠᱟᱨ ᱦᱚᱸ ᱡᱮᱞ ᱨᱮᱜᱮ ᱛᱟᱦᱮᱸ ᱠᱚᱜᱼᱟᱭ ᱦᱩᱱᱟᱹᱝ ᱦᱮᱢᱚᱱᱛ᱾ ᱵᱷᱟᱨᱚᱛ ᱨᱮᱱᱟᱜ GDP ᱦᱤᱥᱟᱹᱵ ᱛᱮ ᱡᱷᱟᱲᱠᱷᱚᱸᱰ ᱨᱮᱱᱟᱜ GDP ᱵᱚᱱ ᱧᱮᱞᱟ, ᱛᱟᱦᱞᱮ 2000 ᱟᱨ 2001 ᱨᱮ ᱡᱷᱟᱲᱠᱷᱚᱸᱰ ᱨᱮᱱᱟᱜ GDP ᱛᱟᱦᱮᱸ ᱠᱟᱱᱟ 1.52%, ᱢᱟᱱᱮ ᱯᱩᱨᱟᱹ ᱵᱷᱟᱨᱚᱛ ᱨᱮᱱᱟᱜ ᱠᱚᱢᱯᱮᱨᱤᱡᱚᱱ ᱨᱮ᱾ ᱟᱨ ᱱᱤᱛᱚᱜ ᱱᱚᱣᱟ 2022-23 ᱛᱮ ᱚᱱᱟ ᱦᱩᱭᱱᱟ 1.61%᱾ ᱢᱟᱱᱮ ᱫᱚ ᱛᱤᱱ ᱟᱸᱴ ᱰᱮᱵᱷᱞᱚᱯ ᱟᱠᱟᱱᱟ, ᱟᱯᱮ ᱯᱮ ᱴᱷᱤᱠᱟᱹ ᱫᱟᱲᱮᱭᱟᱜ ᱠᱟᱱᱟ᱾ ᱱᱩᱠᱩ ᱠᱟᱨᱟᱯᱥᱚᱱ ᱱᱮᱛᱟ ᱤᱫᱤ ᱠᱟᱛᱮ ᱢᱟᱱᱮ ᱛᱤᱱ ᱟᱸᱴ ᱰᱮᱵᱷᱞᱚᱯ ᱟᱠᱟᱱᱟ ᱡᱷᱟᱲᱠᱷᱚᱸᱰ, ᱢᱟᱱᱮ 10% ᱦᱚᱸ ᱵᱟᱭ ᱰᱮᱵᱷᱞᱚᱯ ᱠᱟᱱᱟ, ᱢᱟᱱᱮ 0.10% ᱰᱮᱵᱷᱞᱚᱯ ᱟᱠᱟᱱᱟ ᱱᱟᱦᱟᱜ, ᱢᱟᱱᱮ ᱯᱩᱨᱟᱹ 24 ᱥᱟᱞ ᱨᱮ᱾ ᱯᱞᱟᱥ ᱡᱷᱟᱲᱠᱷᱚᱸᱰ ᱨᱮᱫᱚ ᱯᱨᱚᱵᱞᱮᱢ ᱫᱚ ᱟᱹᱰᱤ ᱠᱤᱪᱷᱩ ᱜᱮ ᱢᱮᱱᱟᱜ ᱟᱠᱟᱫᱟ, ᱚᱱᱟ ᱠᱚ ᱢᱤᱫᱴᱮᱱ ᱫᱚ ᱵᱟᱝᱟ᱾ ᱡᱮᱢᱚᱱ ᱧᱮᱞ ᱠᱮᱜᱼᱟ ᱯᱮ ᱵᱷᱤᱰᱤᱭᱳ ᱨᱮ ᱡᱮ ᱵᱟᱝᱟ ᱟᱹᱰᱤ ᱜᱟᱱ ᱱᱮᱛᱟ ᱟᱹᱰᱤ ᱯᱨᱚᱠᱟᱨ ᱛᱮ, ᱢᱟᱱᱮ ᱩᱱᱠᱩ ᱫᱚ ᱥᱤᱫᱷᱟᱹ ᱢᱚᱛᱞᱚᱵ ᱠᱚ ᱵᱟᱲᱟᱭᱟ ᱱᱚᱣᱟ ᱪᱮᱭᱟᱨ ᱪᱤᱠᱟᱹᱧ ᱵᱟᱧᱪᱟᱣ ᱫᱚᱦᱚᱭ ᱛᱤᱧᱟ ᱟᱨ ᱱᱮᱠᱥᱴ ᱤᱞᱮᱠᱥᱚᱱ ᱞᱟᱜᱟᱱ ᱡᱟᱹᱥᱛᱤ ᱠᱷᱚᱱ ᱡᱟᱹᱥᱛᱤ ᱢᱟᱞ ᱪᱤᱠᱟᱹ ᱪᱷᱟᱯᱟ ᱠᱟᱛᱮᱧ ᱡᱚᱢᱟᱭᱟ᱾ ᱚᱱᱟ ᱠᱷᱟᱹᱛᱤᱨ ᱛᱮ ᱱᱤᱛᱚᱜ ᱫᱷᱟᱹᱵᱤᱡ ᱡᱟᱦᱟᱸ ᱛᱤᱱᱟᱹᱜ ᱜᱮ CM ᱯᱚᱫᱽ ᱨᱮ ᱦᱟᱸᱜ ᱡᱷᱟᱲᱠᱷᱚᱸᱰ ᱨᱮᱠᱚ ᱦᱮᱡ ᱟᱠᱟᱱ, ᱡᱚᱛᱚ ᱦᱚᱲ ᱜᱮ ᱡᱟᱦᱟᱱᱟᱜ ᱵᱟᱝ ᱡᱟᱦᱟᱱᱟᱜ ᱥᱠᱮᱢ ᱨᱮᱠᱚ ᱯᱷᱟᱸᱥᱟᱣ ᱟᱠᱟᱱ ᱜᱮᱭᱟ ᱠᱚ᱾ ᱟᱨ ᱠᱚᱢ ᱥᱚᱢ ᱫᱚ ᱵᱟᱝᱟ, ᱟᱹᱰᱤ ᱢᱚᱴᱟ ᱥᱠᱮᱢ᱾ ᱯᱞᱟᱥ ᱱᱚᱰᱮ ᱡᱟᱦᱟᱸ ᱛᱤᱱᱟᱹᱜ ᱜᱮ ᱢᱟᱱᱮ ᱠᱷᱮᱛᱤ ᱵᱟᱲᱤ ᱨᱮᱱᱟᱜ ᱢᱟ ᱩᱱᱟᱹᱜ ᱡᱷᱟᱲᱠᱷᱚᱸᱰ ᱨᱮ ᱩᱱᱟᱹᱜ ᱥᱳᱨᱥ ᱵᱟᱹᱱᱩᱜ ᱠᱚᱣᱟ, ᱮᱱᱛᱮ ᱨᱮᱦᱚᱸ ᱡᱟᱦᱟᱸ ᱛᱤᱱᱟᱹᱜ ᱜᱮ ᱠᱷᱮᱛᱤ ᱵᱟᱲᱤᱭᱟᱠᱚ, ᱩᱱᱠᱩ ᱟᱠᱚᱣᱟᱜ ᱥᱚᱴᱷᱤᱠ ᱨᱮᱴ ᱵᱟᱠᱚ ᱧᱟᱢᱟ᱾ ᱪᱮᱫᱟᱜ ᱥᱮ ᱱᱚᱰᱮ ᱰᱟᱭᱨᱮᱠᱴ ᱚᱱᱠᱟᱱ ᱢᱟᱱᱰᱤ ᱵᱟᱡᱟᱨ ᱵᱟᱹᱱᱩᱜ ᱠᱟᱜᱼᱟ, ᱥᱮ ᱡᱟᱦᱟᱱᱟᱜ ᱰᱟᱭᱨᱮᱠᱴ ᱚᱱᱠᱟ ᱟᱹᱠᱷᱨᱤᱧ ᱥᱚᱨᱠᱟᱨ ᱥᱟᱞᱟᱜ ᱡᱟᱦᱟᱸ ᱠᱟᱱᱮᱠᱴᱤᱵᱷᱤᱴᱤ ᱢᱮᱱᱟᱜᱼᱟ, ᱚᱱᱟ ᱵᱟᱹᱱᱩᱜ ᱠᱟᱜᱼᱟ ᱡᱷᱟᱲᱠᱷᱚᱸᱰ ᱨᱮᱫᱚ᱾ ᱚᱱᱟ ᱠᱷᱟᱹᱛᱤᱨ ᱱᱩᱠᱩ ᱨᱮᱴ ᱦᱚᱸ ᱴᱷᱤᱠ ᱵᱟᱠᱚ ᱧᱟᱢᱟ᱾ ᱯᱞᱟᱥ ᱱᱚᱰᱮ ᱢᱚᱡᱽᱫᱩᱨᱤ ᱨᱮᱱᱟᱜ ᱠᱳᱱᱳ ᱚᱯᱥᱮᱱ ᱵᱟᱹᱱᱩᱜ ᱠᱟᱜᱼᱟ, ᱱᱟ ᱡᱷᱟᱲᱠᱷᱚᱸᱰ ᱨᱮ ᱴᱷᱤᱠ ᱫᱷᱟᱨᱟ ᱯᱷᱮᱠᱴᱨᱤ ᱢᱮᱱᱟᱜ ᱠᱟᱜᱼᱟ, ᱱᱟ ᱡᱟᱦᱟᱱᱟᱜ ᱢᱮᱱᱟᱜ ᱠᱟᱜᱼᱟ᱾ ᱛᱚ ᱱᱚᱰᱮ ᱫᱚ ᱥᱤᱨᱤᱯ ᱛᱮᱦᱮᱧ ᱫᱷᱟᱹᱵᱤᱡ ᱛᱮ ᱠᱚᱨᱟᱯᱥᱚᱱ ᱟᱨ ᱠᱚᱨᱟᱯᱥᱚᱱ ᱜᱮ ᱦᱩᱭ ᱠᱟᱱᱟ᱾ ᱟᱨ ᱱᱩᱠᱩ ᱱᱮᱛᱟ ᱠᱚ ᱞᱟᱹᱭᱟ ᱡᱮ ᱵᱟᱝᱟ, ᱟᱵᱚᱣᱟᱜ ᱡᱷᱟᱲᱠᱷᱚᱸᱰ, ᱟᱵᱚᱣᱟᱜ ᱫᱤᱥᱚᱢ, ᱟᱵᱚᱣᱟᱜ ᱨᱟᱡᱽ᱾ ᱛᱚ ᱡᱷᱟᱲᱠᱷᱚᱸᱰ ᱨᱤᱱ ᱦᱚᱲ ᱫᱚ ᱱᱚᱣᱟ ᱴᱷᱤᱠᱟᱹ ᱫᱚᱨᱠᱟᱨ ᱟᱨ ᱱᱚᱣᱟ ᱫᱚ ᱵᱟᱲᱟᱭ ᱫᱚᱨᱠᱟᱨ᱾ ᱟᱨ ᱱᱚᱣᱟ ᱤᱫᱤ ᱠᱟᱛᱮ ᱜᱮ ᱱᱮᱛᱟ ᱠᱚᱫᱚ ᱵᱷᱳᱴᱤᱝ ᱫᱚᱨᱠᱟᱨ, ᱥᱮ ᱯᱞᱟᱥ ᱱᱮᱛᱟ ᱠᱚᱫᱚ ᱦᱟᱢᱮᱥᱟ ᱫᱟᱵᱟᱵ ᱨᱮᱜᱮ ᱫᱚᱦᱚ ᱫᱚᱨᱠᱟᱨ ᱡᱮ ᱵᱟᱝᱟ ᱟᱞᱮ ᱞᱟᱜᱟᱱ ᱛᱮ ᱱᱤᱛᱚᱜ ᱫᱷᱟᱹᱵᱤᱡ ᱪᱮᱫ ᱮᱢ ᱪᱤᱠᱟᱹ ᱟᱠᱟᱫ ᱟᱨ ᱪᱮᱫ ᱮᱢ ᱪᱤᱠᱟᱹᱭ ᱞᱟᱜᱟᱱ᱾ ᱛᱚ ᱡᱟᱹᱥᱛᱤ ᱠᱟᱨ ᱛᱮᱫᱚ ᱡᱟᱦᱟᱸ ᱞᱮᱠᱟ ᱟᱹᱫᱤᱵᱟᱹᱥᱤ ᱮᱨᱤᱭᱟ ᱨᱮᱱ ᱦᱚᱲ ᱫᱚ ᱩᱱᱟᱹᱜ ᱢᱟᱱᱮ ᱩᱭᱦᱟᱹᱨ ᱛᱮᱦᱚᱸ ᱩᱱᱟᱹᱜ ᱰᱮᱵᱷᱞᱚᱯ ᱵᱟᱠᱚ ᱛᱟᱦᱮᱱᱟ, ᱚᱱᱟ ᱠᱷᱟᱹᱛᱤᱨ ᱛᱮ ᱠᱚ ᱢᱚᱱᱮᱭᱟ ᱥᱚᱨᱠᱟᱨ ᱡᱟᱦᱟᱸᱭ ᱮᱢᱟᱞᱮ ᱠᱟᱱᱟ ᱱᱤᱭᱟᱹ ᱜᱮ ᱵᱚᱦᱩᱛ᱾ ᱡᱮ ᱩᱱᱠᱩ ᱫᱚ ᱱᱤᱛᱚᱜ ᱫᱷᱟᱹᱵᱤᱡ ᱛᱮᱦᱚᱸ ᱱᱚᱣᱟ ᱵᱟᱠᱚ ᱵᱟᱲᱟᱭᱟ ᱡᱮ ᱵᱟᱝᱟ ᱱᱚᱣᱟ ᱫᱚ ᱟᱞᱮᱭᱟᱜ ᱦᱚᱠ ᱠᱟᱱᱟ ᱢᱤᱫᱴᱮᱱ᱾ ᱡᱷᱟᱲᱠᱷᱚᱸᱰ ᱨᱤᱱ ᱫᱚ ᱡᱟᱹᱥᱛᱤ ᱠᱟᱨ ᱮᱨᱤᱭᱟ ᱨᱮ ᱧᱮᱞ ᱠᱟᱱᱟ ᱥᱮ ᱡᱟᱹᱥᱛᱤ ᱜᱟᱱ ᱡᱟᱭᱜᱟ ᱨᱮ ᱧᱮᱞ ᱠᱟᱱᱟ, ᱦᱚᱲ ᱫᱚ ᱱᱤᱛᱚᱜ ᱦᱚᱸ ᱵᱟᱠᱚ ᱵᱟᱲᱟᱭᱟ ᱡᱮ ᱵᱟᱝᱟ ᱱᱚᱣᱟ ᱫᱚ ᱟᱞᱮᱭᱟᱜ ᱦᱚᱠ ᱠᱟᱱᱟ ᱟᱨ ᱱᱚᱣᱟ ᱫᱚ ᱟᱞᱮ ᱫᱚ ᱥᱚᱨᱠᱟᱨ ᱴᱷᱮᱱ ᱠᱷᱚᱱ ᱫᱚ ᱨᱮᱡ ᱠᱟᱛᱮ ᱞᱮ ᱦᱟᱛᱟᱣᱟ᱾ ᱚᱱᱟ ᱫᱚ ᱵᱟᱠᱚ ᱵᱟᱲᱟᱭᱟ, ᱩᱱᱠᱩ ᱫᱚᱠᱚ ᱵᱟᱲᱟᱭᱟ ᱥᱚᱨᱠᱟᱨ ᱡᱟᱦᱟᱸᱭ ᱮᱢᱟᱞᱮ ᱠᱟᱱᱟ ᱱᱤᱭᱟᱹ ᱜᱮ ᱵᱚᱦᱩᱛ᱾ ᱛᱚ ᱪᱚᱞᱚ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱟᱨᱵᱚᱱ ᱧᱟᱯᱟᱢᱟ ᱱᱚᱝᱠᱟ ᱱᱟᱣᱟ ᱱᱟᱣᱟ ᱴᱚᱯᱤᱠ ᱤᱫᱤ ᱠᱟᱛᱮ᱾